ᱵᱩᱡᱷᱟᱹᱜ ᱠᱟᱱᱟ᱾ ᱚᱠᱚᱭ ᱦᱚᱸ ᱵᱟᱠᱚ ᱡᱚᱲᱟᱣ ᱟᱠᱟᱱᱟ ᱛᱮᱦᱮᱧ ᱫᱚ᱾ ᱢᱟ ᱞᱚᱜᱚᱱ ᱞᱚᱜᱚᱱ ᱡᱚᱲᱟᱣ ᱜᱚᱫᱚᱜ ᱛᱟᱵᱚᱱ ᱯᱮ᱾ ᱡᱟᱦᱟᱸᱭ ᱯᱷᱟᱥᱴ ᱵᱷᱤᱭᱩᱣᱟᱨ ᱠᱟᱱ ᱛᱤᱧᱟᱹ, ᱯᱷᱟᱥᱴ ᱞᱟᱭᱤᱵᱷ ᱨᱮ ᱡᱚᱭᱮᱱ ᱟᱠᱟᱱᱟ, ᱩᱱᱤ ᱫᱚ ᱟᱹᱰᱤ ᱟᱹᱰᱤ ᱥᱟᱹᱜᱩᱱ ᱫᱟᱨᱟᱢ ᱱᱟᱜ᱾ ᱥᱟᱹᱜᱩᱱ ᱥᱤᱸᱜᱟᱹᱲ᱾ Good evening. ᱪᱮᱫ ᱮᱢ ᱥᱟᱵ ᱠᱮᱜᱼᱟ ᱵᱩᱰᱷᱤ ᱛᱤ ᱨᱮᱫᱚ? ᱚ ᱦᱚᱸ᱾ ᱩᱫ ᱚᱢᱚᱱ ᱞᱮᱱᱟ᱾ ᱚ᱾ ᱟᱞᱮ ᱛᱮᱦᱮᱧ ᱥᱤᱢ ᱡᱤᱞ ᱞᱮ ᱩᱛᱩ ᱠᱮᱜᱼᱟ, ᱵᱟᱹᱧ ᱢᱮᱥᱟ ᱞᱮᱜᱼᱟ, ᱢᱮᱥᱟ ᱫᱚ᱾ ᱟᱹᱰᱤ ᱪᱮᱦᱨᱟ ᱵᱟᱪᱮ᱾ ᱦᱟᱯᱮ, ᱵᱚᱭᱞᱟᱨ ᱡᱤᱞ ᱥᱟᱞᱟᱜ ᱫᱚ ᱟᱫᱚ ᱚᱠᱟ ᱦᱤᱞᱳᱜ ᱟᱢ ᱡᱤᱞᱟᱢ, ᱤᱱᱟᱹ ᱦᱤᱞᱳᱜ ᱫᱚ ᱱᱚᱣᱟ ᱫᱚ ᱚᱢᱚᱱ ᱠᱚᱜᱼᱟ᱾ ᱚ, ᱵᱟᱝᱜᱮ, ᱟᱞᱮ ᱦᱚᱸ ᱫᱮᱥᱤ ᱥᱤᱢ ᱞᱮ ᱜᱚᱡ ᱫᱚᱞᱮ ᱜᱚᱡ ᱠᱮᱫᱮᱭᱟ, ᱥᱟᱺᱰᱤ ᱢᱤᱫᱴᱟᱝ᱾ ᱟᱨ ᱚᱢᱚᱱ ᱦᱚᱸ ᱚᱢᱚᱱ ᱞᱮᱱ ᱠᱟᱛᱮ ᱟᱫᱚᱧ ᱱᱚᱝᱠᱟᱭᱟ, ᱫᱷᱤᱱᱟᱹᱝ ᱤᱧ ᱩᱛᱩᱣᱟᱞᱮ, ᱦᱚᱞᱟ ᱟᱫᱷᱟᱧ ᱤᱭᱟᱹ ᱞᱮᱜᱼᱟ, ᱛᱮᱦᱮᱧ ᱟᱫᱷᱟ᱾ ᱚᱛᱮ ᱵᱩᱲᱦᱤ ᱞᱟᱹᱭᱟᱫ ᱞᱟᱝᱟᱭ ᱱᱟᱦᱟᱜ, ᱟᱫᱚ ᱫᱩᱥᱨᱟ ᱛᱮᱫᱚ ᱱᱟᱦᱟᱜ ᱤᱧ ᱩᱛᱩᱭᱟ, ᱞᱟᱹᱭᱟᱫ ᱞᱮᱢ ᱡᱩᱫᱤ ᱛᱟᱦᱮᱱᱟ, ᱟᱹᱜᱩ ᱦᱚᱪᱚ ᱠᱚᱣᱟᱹᱧ᱾ ᱢᱮᱥᱟᱦᱟᱜ ᱜᱤᱧ᱾ ᱵᱩᱰᱷᱤ ᱮᱨᱟ ᱠᱚ ᱥᱟᱞᱟᱜ ᱡᱚᱴᱟᱜ ᱢᱮ, ᱢᱟᱨᱮ ᱢᱟᱨᱮᱱᱟᱜ ᱩᱠᱩ ᱟᱫᱚᱜ ᱠᱟᱱᱟ, ᱚᱱᱠᱟᱱᱟᱜ ᱩᱛᱩ ᱠᱚᱢ ᱴᱷᱤᱠᱟᱹ ᱡᱚᱝᱟ᱾ ᱩᱱᱤ ᱤᱭᱟᱹ, ᱩᱱᱤ ᱛᱚᱠᱚᱭ ᱠᱟᱡ ᱤᱧ ᱞᱟᱹᱭᱮᱫᱼᱟ, ᱩᱱᱤ ᱵᱟᱜᱟᱭ ᱠᱟᱠᱟᱡ ᱟᱭᱳ, ᱩᱱᱤ ᱞᱟᱹᱭ ᱟᱹᱫᱤᱧ ᱛᱟᱦᱮᱱᱟ ᱤᱭᱟᱹ ᱩᱛᱩ, ᱪᱚᱨᱞᱟ ᱵᱟᱦᱟ ᱩᱛᱩ᱾ ᱚᱱᱟ ᱠᱚ ᱩᱛᱩᱭᱟ? ᱦᱳᱭ, ᱚᱱᱟ ᱵᱟᱞᱮᱭᱟ ᱵᱟᱦᱟ᱾ ᱚᱱᱟ ᱠᱚ ᱵᱷᱮᱨᱟᱭᱴᱤ᱾ ᱦᱮᱸ, ᱵᱩᱰᱷᱤ ᱮᱨᱟ ᱠᱚᱫᱚ ᱟᱹᱰᱤ ᱢᱟᱨᱮᱱᱟᱜ ᱠᱚ ᱵᱟᱰᱟᱭᱟᱠᱚ, ᱢᱟᱱᱮ, ᱩᱱᱟᱹᱜ ᱥᱮᱫᱟᱭ᱾ ᱱᱮᱛᱟᱨ ᱫᱚ ᱚᱱᱟ ᱠᱚᱫᱚ ᱵᱟᱵᱚ ᱡᱚᱢᱮᱜᱼᱟ ᱟᱵᱚ ᱫᱚ᱾ ᱡᱚᱴᱟᱣ ᱠᱚᱜ ᱢᱮᱥᱮ ᱜᱚᱲᱚᱢ ᱵᱩᱲᱦᱤ ᱠᱚ ᱥᱟᱞᱟᱜ, ᱱᱟᱯᱟᱭ ᱱᱟᱯᱟᱭ ᱨᱚᱲ ᱟᱠᱚ ᱢᱮ, ᱟᱠᱚ ᱦᱚᱸ ᱟᱹᱰᱤ ᱪᱮᱦᱨᱟ ᱪᱮᱦᱨᱟᱱᱟᱜ ᱠᱟᱛᱷᱟ ᱠᱚ ᱞᱟᱹᱭᱟ᱾ ᱪᱮᱫ? ᱭᱩᱯᱤ᱾ ᱭᱩᱯᱤ? ᱥᱟᱹᱨᱤ ᱪᱤ ᱭᱩᱯᱤ? ᱢᱮᱜᱤ ᱚᱪᱷᱤ? ᱢᱮᱜᱤ᱾ ᱟᱱᱤᱥᱟ ᱢᱟᱹᱡᱷᱤ, ᱦᱮᱞᱳ ᱫᱤᱫᱤ, ᱦᱮᱞᱳ ᱵᱤᱴᱤ᱾ Very good evening. ᱥᱟᱹᱜᱩᱱ ᱫᱟᱨᱟᱢ ᱤᱧᱟᱹᱜ ᱞᱟᱭᱤᱵᱷ ᱛᱮ᱾ ᱚ, ᱤᱧᱟᱹᱜ ᱞᱟᱭᱤᱵᱷ ᱠᱟᱹᱡ ᱪᱩᱞᱩᱝ ᱪᱟᱞᱟᱜ ᱛᱟᱦᱮᱸᱫ, ᱪᱮᱠ ᱢᱮᱥᱮ ᱤᱧᱟᱹᱜ ᱵᱷᱚᱭᱮᱥ ᱟᱸᱡᱚᱢᱚᱜ ᱠᱟᱱᱟ ᱥᱮ ᱵᱟᱝ? ᱦᱳᱭ᱾ ᱤᱧ ᱥᱟᱦᱟᱜ ᱠᱟᱱᱟ ᱱᱟᱦᱟᱜ, ᱪᱟᱵᱟ ᱠᱮᱜ ᱟᱹᱧ᱾ ᱤᱫᱤ ᱦᱚᱴᱚ ᱠᱟᱜ ᱟᱹᱧ ᱢᱟ᱾ ᱞᱟᱭᱤᱵᱷ ᱥᱴᱨᱤᱢᱤᱝ ᱪᱟᱵᱟ ᱠᱮᱜ ᱟᱹᱧ, ᱛᱟᱨᱯᱚᱨᱮ ᱪᱚᱸᱫᱟ ᱵᱟᱥᱟᱝ ᱫᱚ ᱠᱷᱟᱹᱞᱤ ᱥᱟᱞᱟ ᱛᱮᱫ ᱤᱧ ᱥᱟᱞᱟ ᱠᱟᱜ ᱠᱟᱱᱟ᱾ ᱟᱹᱰᱤ ᱵᱳᱨᱤᱝ ᱜᱮ ᱵᱩᱡᱷᱟᱹᱜᱼᱟ ᱱᱟᱦᱟᱜ, ᱱᱤᱛᱚᱜ ᱵᱮᱥ ᱜᱤᱧ ᱵᱩᱡᱷᱟᱹᱜᱼᱟ, ᱴᱷᱟᱱᱰᱟ ᱧᱟᱢ ᱠᱟᱫᱤᱧᱟ᱾ ᱟᱯᱮ ᱫᱚ ᱪᱮᱫ ᱞᱮᱠᱟ ᱢᱮᱱᱟᱜ ᱯᱮᱭᱟ ᱡᱚᱛᱚ ᱦᱚᱲ? ᱢᱚᱛᱟᱢ ᱩᱫ ᱤᱧ ᱥᱮᱞᱟᱭᱮᱫᱼᱟ ᱵᱤᱴᱤ᱾ ତାର ଦେହ ଖରାପ, ଥଣ୍ଡା ଭାଇରସ ହେଇଯାଇଛି। ତାକୁ ତ ହେଇଛି, ହେଇଛି, ସାଙ୍ଗରେ ମାକୁ ବି ହେଇଯାଇଛି। ମା ଝିଅ ଦି ଜଣ ଯାକ ପୁରା। ᱯᱷᱟᱭᱱᱟᱞᱤ ᱪᱟᱵᱟᱭᱮᱱᱟ᱾ ᱟᱯᱮ ᱪᱮᱫ ᱯᱮ ᱪᱤᱠᱟᱹᱭᱮᱫᱼᱟ? ᱤᱧᱟᱹᱜ ᱢᱟ ᱱᱚᱜᱼᱚᱭ ᱞᱟᱭᱤᱵᱷ ᱨᱮᱜᱮ ᱪᱟᱹᱞᱩ ᱟᱠᱟᱱ ᱛᱟᱵᱚᱱᱟ᱾ ᱤᱧ ᱩᱱᱟᱹᱜ ᱩᱫ ᱱᱟᱜ ᱤᱧ ᱥᱟᱞᱟ ᱠᱮᱫ ᱛᱟᱵᱚᱱᱟ᱾ ᱟᱨ ᱱᱚᱛᱮ ᱨᱮ ᱥᱤᱠᱲᱤᱡ ᱯᱩᱨᱟᱹ ᱤᱧ ᱥᱟᱞᱟᱜ ᱠᱚ ᱞᱟᱜᱟᱜ ᱠᱟᱱᱟ ᱠᱚ᱾ ᱠᱚᱵᱟᱰᱤ ᱠᱚᱵᱟᱰᱤ ᱠᱚ ᱠᱷᱮᱞᱮᱫᱼᱟ ᱠᱚ᱾ ᱥᱠᱩᱴᱤ ᱪᱟᱹᱞᱩᱭᱮᱫᱼᱟ, ᱴᱷᱤᱠ ᱜᱮ ᱪᱟᱹᱞᱩᱭᱮᱫᱼᱟ᱾ ᱵᱮᱴᱨᱤ ᱵᱟᱞᱟ ᱫᱚ ᱴᱷᱤᱠ᱾ ᱡᱷᱟᱹᱱᱴᱤ ᱥᱮᱱ ᱜᱤᱧ ᱫᱮᱡᱚᱜ᱾ ᱠᱚᱱᱴᱨᱳᱞ ᱯᱨᱚᱛᱷᱚᱢ ᱫᱚ ᱪᱮᱫ ᱫᱚᱨᱠᱟᱨ? ᱵᱨᱮᱠ ᱟᱨ ᱤᱭᱟᱹ ᱯᱮᱴᱮᱨ ᱟᱨ ᱯᱮᱴᱮᱨ᱾ ᱵᱤᱴᱤ ᱫᱚ ᱚᱠᱟᱭᱮᱱᱟᱭ? ᱩᱱᱤ ᱫᱚ ᱵᱟᱦᱨᱮ ᱥᱮᱱ ᱨᱮ ᱢᱮᱱᱟᱭᱟ ᱵᱤᱴᱤ᱾ ᱠᱷᱮᱞ ᱠᱟᱱᱟᱭ᱾ ᱟᱡᱤᱡ ᱡᱚᱴᱟ ᱢᱤᱫᱴᱟᱝ ᱦᱮᱡ ᱟᱠᱟᱱᱟᱭ᱾ ᱢᱤᱥᱴᱟᱨ ᱨᱚᱵᱤ ᱦᱟᱸᱥᱫᱟ᱾ ᱦᱤᱞᱤ ᱡᱚᱦᱟᱨ ᱜᱮ, ᱡᱚᱦᱟᱨ ᱜᱮ ᱵᱟᱹᱵᱩ᱾ ᱟᱨ ᱱᱚᱜᱼᱚᱭ ᱛᱟᱵᱚᱱ ᱢᱚᱛᱟᱢ ᱩᱫ ᱱᱟᱦᱟᱜ ᱠᱚᱦᱨᱟ ᱞᱮᱠᱷᱟᱱ ᱦᱤᱡᱩᱜ ᱛᱟᱵᱚᱱ ᱯᱮ ᱡᱚᱡᱚᱢ, ᱦᱮᱸ? ᱦᱟᱯᱮ ᱫᱚᱦᱚ ᱦᱚᱴᱚ ᱠᱟᱜ ᱜᱮ ᱛᱟᱵᱚᱱᱤᱧ᱾ ᱟᱫᱚ ᱞᱟᱭᱤᱵᱷ ᱨᱮ ᱵᱮᱥ ᱞᱮᱠᱟ ᱡᱚᱲᱟᱣ ᱵᱚᱱ ᱛᱟᱦᱮᱱᱟ᱾ ᱮ ᱜᱳ, ᱜᱳ᱾ ᱚᱱᱟ ᱵᱟᱨᱮ ᱜᱮ᱾ ᱱᱚᱣᱟ ᱨᱤᱥᱟᱹᱣ ᱟᱹᱧ ᱟᱨ ᱡᱩᱨᱤ ᱠᱟᱜ ᱠᱟᱱᱟ᱾ ᱦᱟᱱᱛᱮ ᱨᱮᱜᱮ᱾ ᱚᱠᱟ ᱥᱮᱱ ᱨᱮ ᱚᱢᱚᱱᱚᱜ ᱠᱟᱱᱟ? ᱦᱮᱸ᱾ ᱫᱩᱥᱨᱟᱹ ᱚᱢᱚᱱᱚᱜᱼᱟ ᱯᱟᱪᱮ ᱚᱱᱟ ᱨᱮᱱᱟᱜ ᱤᱭᱟᱹᱛᱮ᱾ ᱪᱮᱫ ᱤᱧ ᱪᱤᱠᱟᱹᱭᱮᱫ ᱛᱟᱵᱚᱱᱟ? ᱱᱚᱜᱼᱚ ᱱᱚᱣᱟᱧ ᱥᱟᱞᱟ ᱠᱮᱫ ᱛᱟᱵᱚᱱᱟ ᱩᱫ, ᱢᱚᱛᱟᱢ ᱩᱫ ᱵᱟᱲᱜᱮ ᱨᱮ ᱚᱢᱚᱱ ᱞᱮᱱᱟ᱾ ᱟᱵᱟᱭ᱾ ᱠᱩᱥᱤ ᱠᱩᱥᱤ ᱱᱤᱛᱚᱜ ᱫᱚ ᱚᱲᱟᱜ ᱨᱮ ᱵᱩᱡᱷᱟᱹᱜ ᱠᱟᱱᱟ᱾ ᱟᱯᱮ ᱠᱚᱜᱮ ᱪᱮᱫ ᱯᱮ ᱪᱤᱠᱟᱹᱭᱮᱫ ᱠᱟᱱᱟ? ᱤᱧ ᱞᱟᱹᱭ ᱞᱮᱫ ᱛᱟᱦᱮᱱ 3ᱴᱟ ᱨᱤᱧ ᱦᱤᱡᱩᱜᱼᱟ ᱞᱟᱭᱤᱵᱷ᱾ ᱴᱷᱟᱱᱰᱟ ᱛᱮ ᱵᱮᱥ ᱵᱟᱹᱧ ᱵᱩᱡᱷᱟᱹᱣᱮᱫ ᱛᱟᱦᱮᱱ, ᱯᱩᱨᱟᱹ ᱨᱩᱣᱟᱹ ᱨᱩᱣᱟᱹᱧ ᱵᱩᱡᱷᱟᱹᱣᱮᱫ ᱛᱟᱦᱮᱱ ᱥᱮ, 3ᱴᱟ ᱥᱚᱢᱚᱭ ᱛᱮ ᱢᱟᱧ ᱡᱟᱹᱯᱤᱫ ᱠᱟᱜ, ᱵᱟᱹᱧ ᱵᱮᱨᱮᱫ ᱟᱠᱟᱱᱟ᱾ ᱵᱤᱴᱤ ᱯᱮ ᱞᱟᱹᱭᱮᱫ ᱛᱟᱦᱮᱱ ᱫᱚ, ᱢᱟ ᱦᱟᱸᱰᱮ ᱵᱤᱴᱤ ᱫᱚ᱾ ᱮ ᱥᱳᱱᱟ, ᱠᱚᱭᱚᱜ ᱢᱮᱥᱮ᱾ ᱡᱚᱦᱟᱨ ᱜᱮ ᱢᱮᱛᱟ ᱠᱚ ᱢᱮ ᱪᱮ᱾ ᱡᱚᱦᱟᱨ ᱫᱚ ᱛᱤ ᱡᱚᱦᱟᱨ ᱟᱛᱮ, ᱯᱷᱳᱱ ᱩᱭᱩᱝ ᱟᱛᱮ ᱫᱚ ᱵᱟᱠᱚ ᱢᱮᱱᱟ᱾ ᱦᱚᱸ, ᱜᱩᱰ ᱜᱟᱨᱞ ᱠᱟᱱᱟᱢ, ᱦᱮᱸ? ᱛᱚ ᱡᱚᱛᱚ ᱦᱚᱲ ᱜᱮ ᱵᱤᱴᱤ ᱡᱚᱦᱟᱨᱟᱜ ᱠᱚᱣᱟᱭ᱾ ᱥᱟᱞᱜᱮ ᱵᱮᱥᱨᱟ, ᱥᱟᱹᱜᱩᱱ ᱫᱟᱨᱟᱢ ᱤᱧᱟᱹᱜ ᱞᱟᱭᱤᱵᱷ ᱛᱮ᱾ ᱟᱨ ᱱᱤᱛᱚᱜ ᱫᱚ ᱤᱧ ᱫᱚ ᱫᱚᱠᱟᱱ ᱥᱮᱱ ᱨᱮ ᱢᱤᱱᱟᱹᱧᱟ ᱱᱟᱦᱟᱜ᱾ ᱮᱱᱟᱝ ᱠᱷᱚᱱᱟᱜ ᱜᱤᱧ ᱡᱚᱲᱟᱣ ᱞᱮᱱ ᱛᱟᱵᱚᱱᱟ, ᱢᱤᱫ ᱡᱚᱠᱷᱟ ᱤᱧ ᱞᱟᱭᱤᱵᱷ ᱛᱤᱧ ᱦᱮᱡ ᱞᱮᱱᱟ, ᱛᱟᱨᱯᱚᱨᱮ ᱚᱱᱟ ᱫᱚᱧ ᱠᱟᱴ ᱜᱤᱰᱤ ᱠᱟᱜ ᱛᱟᱵᱚᱱᱟ, ᱫᱩᱥᱨᱟᱹ ᱛᱤᱧ ᱞᱟᱭᱤᱵᱷ ᱠᱟᱱᱟ ᱱᱚᱣᱟ ᱫᱚ ᱱᱟᱦᱟᱜ᱾ ᱟᱨ 3ᱴᱟ ᱥᱚᱢᱚᱭ ᱤᱧ ᱞᱟᱹᱭ ᱞᱮᱫ ᱛᱟᱦᱮᱱ, ᱩᱱ ᱥᱚᱢᱚᱭ ᱢᱟ ᱡᱟᱹᱯᱤᱫ, ᱵᱮᱥ ᱵᱟᱹᱧ ᱵᱩᱡᱷᱟᱹᱣᱮᱫ ᱛᱟᱦᱮᱱ ᱯᱩᱨᱟᱹ᱾ ᱛᱟᱨᱯᱚᱨᱮ ᱵᱤᱴᱤ ᱟᱡ ᱵᱟᱵᱟᱧ ᱢᱮᱛᱟ ᱫᱮ ᱛᱟᱦᱮᱱ, ᱢᱮᱛᱟᱭ ᱠᱟᱹᱱᱟᱹᱧ, 3ᱴᱟ ᱦᱩᱭ ᱞᱮᱱᱠᱷᱟᱱ ᱱᱟᱦᱟᱜ ᱦᱚᱦᱚ ᱧᱚᱜ ᱟᱹᱧ ᱢᱮ᱾ ᱟᱫᱚ ᱞᱟᱹᱭᱮᱫᱼᱟ, ᱵᱮᱥ ᱵᱟᱢ ᱵᱩᱡᱷᱟᱹᱣᱮᱫᱼᱟ, ᱚᱱᱟ ᱪᱤᱠᱟᱹ ᱵᱟᱹᱧ ᱦᱚᱦᱚᱣᱟᱫ ᱢᱮᱭᱟ᱾ ᱟᱨ ᱚᱱᱛᱮ ᱨᱮ ᱵᱤᱴᱤ ᱛᱟᱹᱠᱤᱱ ᱠᱤᱱ ᱠᱷᱮᱞ ᱠᱟᱱᱟ ᱠᱤᱱ, ᱱᱚᱛᱮ ᱨᱮᱫᱚ ᱵᱤᱴᱤ ᱟᱡ ᱵᱟᱵᱟ᱾ ᱟᱞᱮ ᱥᱮᱫᱟᱜ ᱫᱤᱥᱚᱢ ᱧᱮᱞ ᱛᱟᱵᱚᱱ ᱯᱮ, ᱱᱚᱣᱟ ᱫᱚ ᱦᱚᱨ ᱠᱟᱱᱟ᱾ ᱦᱚᱨ ᱫᱷᱟᱨᱮ ᱨᱮ ᱫᱚᱠᱟᱱ᱾ ᱟᱨ ᱱᱚᱛᱮ ᱫᱚ ᱞᱟᱴᱟ ᱜᱮ᱾ ᱯᱮ ᱦᱚᱲ ᱯᱮ ᱡᱚᱲᱟᱣ ᱟᱠᱟᱱᱟ ᱱᱤᱛᱚᱜ ᱫᱚ, ᱵᱚᱨᱛᱚᱢᱟᱱ ᱫᱚ ᱱᱟᱦᱟᱜ ᱢᱮᱱᱟᱜ ᱯᱮᱭᱟ᱾ ᱛᱚ ᱯᱮ ᱦᱚᱲ ᱦᱚᱸ ᱟᱯᱮᱭᱟᱜ ᱥᱚᱢᱚᱭ ᱩᱰᱩᱠ ᱟᱛᱮ ᱯᱮ ᱡᱚᱲᱟᱣ ᱟᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱢᱤᱫ ᱦᱚᱲ ᱦᱚᱸ ᱥᱚᱢᱚᱭ ᱮᱢ ᱢᱩᱥᱠᱤᱞ ᱜᱮᱭᱟ ᱢᱤᱫ ᱦᱚᱲ ᱞᱟᱹᱜᱤᱫ ᱛᱮ᱾ ᱯᱮ ᱦᱚᱲ ᱯᱮ ᱡᱚᱲᱟᱣ ᱟᱠᱟᱱᱟ, ᱢᱟᱱᱮ ᱟᱹᱰᱤ ᱢᱟᱨᱟᱝ ᱠᱟᱛᱷᱟ ᱠᱟᱱᱟ᱾ ᱯᱷᱩᱞᱚᱢᱚᱬᱤ, ᱡᱚᱦᱟᱨ ᱜᱮ᱾ ᱵᱤᱴᱤ ᱟᱹᱵᱤᱱᱟᱹᱧ ᱪᱮ ᱫᱟᱹᱭ ᱟᱹᱵᱤᱱᱟᱹᱧ? ᱵᱤᱴᱤ ᱵᱟᱪᱮ? ᱡᱚᱦᱟᱨ ᱜᱮ, ᱥᱟᱹᱜᱩᱱ ᱥᱤᱸᱜᱟᱹᱲ᱾ ᱚᱠᱟᱛᱮ ᱵᱩᱲᱤ? ᱚᱠᱟᱛᱮᱢ ᱪᱟᱞᱟᱜ ᱠᱟᱱᱟ? ᱰᱷᱤᱯᱩ ᱥᱮᱱ? ᱦᱟᱹᱱᱤ ᱦᱟᱸᱰᱮ ᱜᱚᱲ ᱦᱚᱪᱮ᱾ ᱦᱳᱭ᱾ ᱫᱚᱠᱟᱱ ᱟᱠᱟᱱᱟ, ᱦᱳᱭ᱾ ᱪᱤᱞᱤ ᱢᱮᱨᱚᱢ ᱠᱚ ᱵᱟᱠᱚ ᱦᱮᱡ ᱟᱠᱟᱱ ᱛᱟᱢᱟ ᱪᱮ? ᱢᱮᱨᱚᱢ? ᱚ ᱦᱚᱸ᱾ ᱦᱳᱭ ᱛᱚᱵᱮ ᱢᱟ ᱪᱟᱞᱟᱜ ᱢᱮ᱾ ᱠᱩᱪᱟᱹᱭ ᱠᱷᱚᱱ ᱫᱚ ᱠᱟᱹᱡ ᱵᱷᱤᱛᱤᱨ ᱧᱚᱜ ᱜᱮᱭᱟ᱾ ᱱᱟᱥᱮᱱᱟᱜ ᱢᱤᱫᱴᱟᱝ ᱢᱮᱱᱟᱜᱼᱟ, ᱥᱚᱱᱟᱛᱚᱱᱚ ᱥᱩᱨᱚ ᱥᱟᱝᱥᱠᱨᱤᱛ ᱥᱠᱩᱞ ᱢᱤᱫᱴᱟᱝ ᱢᱮᱱᱟᱜᱼᱟ ᱚᱸᱰᱮ, ᱚᱱᱛᱮ ᱨᱮ ᱛᱟᱞᱮ, ᱢᱟᱱᱮ ᱚᱱᱟ ᱥᱩᱨ ᱨᱮᱜᱮ ᱯᱩᱨᱟᱹ᱾ ᱛᱮ ᱱᱟᱜ ᱤᱧ ᱫᱮᱠᱷᱟᱣ ᱟᱯᱮ ᱠᱟᱱ ᱛᱟᱵᱚᱱᱟ ᱟᱞᱮ ᱚᱲᱟᱜ ᱥᱮᱱ ᱯᱮ ᱦᱤᱡᱩᱜ ᱠᱷᱟᱱ᱾ ᱮᱭ ᱥᱳᱱᱟ, ᱫᱟᱜ ᱨᱮ ᱟᱞᱚᱢ ᱠᱷᱮᱞᱳᱭᱟ ᱦᱳᱭᱳ, ᱞᱚᱥᱚᱫ ᱟᱞᱚᱢ ᱞᱚᱥᱚᱫᱚᱜᱼᱟ, ᱦᱮᱸ? ᱱᱚᱜᱼᱚ ᱱᱟ ᱱᱟᱣᱟ ᱵᱚᱱ ᱵᱟᱹᱭᱥᱟᱹᱣ ᱠᱮᱜᱼᱟ ᱱᱟᱦᱟᱜ᱾ ᱦᱚᱞᱟ ᱢᱟᱦᱫᱮᱨ ᱜᱮ ᱱᱟᱦᱟᱜ ᱵᱚᱱ ᱵᱟᱹᱭᱥᱟᱹᱣ ᱠᱟᱜᱼᱟ ᱵᱚᱱ ᱱᱟᱦᱟᱜ, ᱟᱹᱣᱨᱤ ᱵᱚᱱ ᱵᱟᱹᱭᱥᱟᱹᱣ ᱥᱟᱹᱛᱟ᱾ ᱟᱹᱣᱨᱤ ᱵᱚᱱ ᱵᱟᱹᱭᱥᱟᱹᱣ ᱥᱟᱹᱛᱟ, ᱟᱹᱣᱨᱤ ᱵᱚᱱ ᱵᱟᱲᱟᱭᱟ᱾ ᱱᱩᱠᱩ ᱵᱟᱭᱤᱠ ᱵᱟᱞᱟ ᱩᱱᱟᱹᱜ ᱡᱳᱨ ᱠᱚ ᱪᱟᱹᱞᱩᱭᱟ ᱠᱚ ᱟᱹᱛᱩ ᱨᱮ ᱦᱩᱭ ᱟᱛᱮ ᱦᱚᱸ᱾ ᱱᱚᱜᱼᱚ ᱱᱚᱝᱠᱟ ᱱᱟᱦᱟᱜ ᱟᱵᱚᱣᱟᱜ ᱵᱷᱤᱭᱩ, ᱱᱚᱣᱟ ᱫᱚ ᱟᱵᱚᱣᱟᱜ ᱵᱟᱲᱜᱮ ᱨᱮᱱᱟᱜ ᱜᱮ ᱱᱟᱦᱟᱜ, ᱦᱮᱸ ᱪᱮ᱾ ᱟᱫᱚ ᱵᱟᱹᱫᱽ ᱠᱟᱹᱢᱤ ᱠᱚᱫᱚ ᱱᱟᱦᱟᱜ ᱱᱤᱛᱚᱜ ᱫᱚ ᱦᱚᱞᱟ ᱜᱮ ᱪᱟᱯᱟᱱ ᱮᱢ ᱠᱮᱜᱼᱟᱭ ᱵᱤᱴᱤ ᱟᱡ ᱵᱟᱵᱟ, ᱪᱟᱞᱟᱣ ᱞᱮᱱ ᱛᱟᱦᱮᱱᱮ᱾ ᱠᱩᱪᱟᱹᱭ ᱠᱷᱚᱱ ᱫᱚ ᱟᱞᱮ ᱫᱚ 1 ᱠᱤᱞᱳᱢᱤᱴᱟᱨ ᱦᱩᱭᱩᱜᱼᱟ ᱵᱤᱴᱤ᱾ ᱱᱚᱜᱼᱚ ᱱᱚᱝᱠᱟ ᱛᱟᱵᱚᱱ ᱦᱟᱸᱜ ᱫᱤᱥᱚᱢ ᱠᱚᱫᱚ, ᱦᱮᱸ ᱪᱮ᱾ ᱱᱚᱛᱮ ᱨᱮ ᱱᱟᱦᱟᱜ ᱠᱚ ᱵᱮᱱᱟᱣᱮᱫᱼᱟ ᱠᱚ ᱱᱚᱜᱼᱚᱭ ᱨᱮᱞᱣᱮ ᱤᱭᱟᱹ ᱠᱚ, ᱠᱨᱚᱥᱤᱝ ᱠᱚ᱾ ᱱᱚᱜᱼᱚ ᱱᱚᱱᱛᱮ ᱨᱮ ᱨᱮᱞᱣᱮ ᱨᱮᱱᱟᱜ ᱠᱟᱹᱢᱤ ᱪᱟᱞᱟᱣ ᱠᱟᱱᱟ, ᱚᱱᱛᱮ ᱫᱚ ᱨᱮᱞᱣᱮ ᱨᱮᱱᱟᱜ ᱦᱚᱨ ᱪᱟᱞᱟᱣ ᱠᱟᱱᱟ᱾ ᱟᱨ ᱱᱚᱜᱼᱚ ᱱᱚᱝᱠᱟ ᱟᱵᱚ ᱚᱲᱟᱜ ᱥᱩᱨ ᱥᱮᱫ ᱞᱮᱠᱟᱛᱮ ᱱᱟᱦᱟᱜ ᱱᱚᱜᱼᱚ ᱱᱚᱝᱠᱟ ᱛᱮᱫᱚ ᱨᱮᱞᱣᱮ ᱦᱟᱸᱜ ᱦᱚᱨ ᱪᱟᱞᱟᱜ ᱠᱟᱱᱟ ᱱᱟᱦᱟᱜ, ᱱᱚᱝᱠᱟ ᱛᱮᱠᱚ ᱵᱮᱱᱟᱣᱮᱫᱼᱟ ᱠᱚ ᱱᱟᱦᱟᱜ, ᱟᱹᱣᱨᱤ ᱠᱚ ᱠᱚᱢᱯᱞᱤᱴ ᱟᱠᱚ᱾ ᱟᱨ ᱩᱱᱠᱩ ᱫᱚ ᱡᱚᱛᱚ ᱦᱳᱥᱴᱮᱞ ᱜᱤᱫᱽᱨᱟᱹ ᱠᱟᱱᱟ ᱠᱚ᱾ ᱫᱤᱥᱚᱢᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱱᱚᱣᱟ ᱫᱚ ᱟᱵᱚᱣᱟᱜ ᱵᱟᱲᱜᱮ ᱯᱩᱨᱟᱹ ᱥᱚᱠᱛᱚ ᱞᱟᱴᱟ ᱟᱠᱟᱱ ᱛᱟᱵᱚᱱᱟ᱾ ᱤᱧ ᱵᱟᱹᱧ ᱫᱟᱬᱟᱱᱟ, ᱱᱚᱛᱮ ᱵᱟᱹᱧ ᱦᱤᱡᱩᱜᱼᱟ ᱛᱮᱦᱮᱧ ᱫᱚ ᱱᱟᱦᱟᱜ᱾ ᱟᱫᱚᱧ ᱱᱚᱝᱠᱟᱭᱮᱫᱼᱟ, ᱠᱷᱟᱹᱞᱤ ᱱᱟᱦᱟᱜ ᱞᱟᱭᱤᱵᱷ ᱨᱮ ᱛᱟᱦᱮᱸ ᱠᱟᱛᱮ ᱪᱮᱫ ᱤᱧ ᱫᱮᱠᱷᱟᱣ ᱟᱯᱮᱭᱟ? ᱟᱫᱚ ᱱᱚᱣᱟ ᱠᱚᱨᱮ ᱦᱚᱸᱧ ᱫᱮᱠᱷᱟᱣ ᱟᱯᱮ ᱛᱟᱵᱚᱱᱟ, ᱦᱮᱸ ᱪᱮ? ᱥᱟᱛ ᱡᱚᱱ ᱵᱚᱱ ᱡᱚᱲᱟᱣᱮᱱᱟ, ᱟᱹᱰᱤ ᱱᱟᱯᱟᱭ ᱠᱟᱛᱷᱟ, ᱟᱹᱰᱤ ᱥᱟᱸᱜᱮ ᱜᱮᱵᱚᱱ ᱡᱚᱲᱟᱣᱮᱱᱟ᱾ ᱱᱤᱛ ᱨᱮ ᱪᱟᱸᱫᱚ ᱢᱟᱢᱚ ᱠᱚᱭᱚᱜ ᱠᱮᱪᱟᱜ ᱪᱟᱸᱫᱚ᱾ ᱱᱚᱜᱼᱚ ᱱᱚᱝᱠᱟ ᱛᱟᱵᱚᱱ ᱦᱟᱸᱜ᱾ ᱪᱮᱛᱟᱱ ᱛᱮᱫᱚ ᱱᱟᱦᱟᱜ ᱪᱟᱞᱟᱜᱼᱟ ᱜᱟᱹᱰᱤ, ᱟᱨ ᱞᱟᱛᱟᱨ ᱨᱮᱫᱚ ᱦᱚᱲ ᱠᱚᱠᱚ ᱯᱟᱨᱚᱢᱚᱜᱼᱟ ᱠᱚ, ᱢᱟᱱᱮ ᱪᱮᱛᱟᱱ ᱛᱮᱫᱚ ᱴᱨᱮᱱ ᱪᱟᱞᱟᱜᱼᱟ ᱱᱟᱦᱟᱜ, ᱱᱚᱝᱠᱟ ᱛᱮ ᱞᱟᱛᱟᱨ ᱛᱮᱫᱚ ᱦᱚᱲ ᱵᱮᱱᱟᱣ ᱠᱟᱜᱼᱟ ᱠᱚ᱾ ᱛᱤᱥ ᱵᱟᱹᱵᱩ ᱯᱮ ᱟᱹᱛᱩᱭᱮᱭᱟ ᱵᱚᱸᱜᱟ ᱫᱚ? ᱛᱤᱥ ᱯᱮ ᱟᱹᱛᱩᱭᱮᱭᱟ? ᱜᱟᱯᱟ? ᱰᱤᱡᱮ ᱫᱚᱯᱮ ᱤᱫᱤ ᱨᱩᱣᱟᱹᱲ ᱠᱮᱫ ᱛᱟᱯᱮᱭᱟ? ᱮ ᱦᱮ, ᱥᱠᱩᱞ ᱜᱤᱫᱽᱨᱟᱹ ᱫᱚ ᱵᱟᱠᱚ ᱦᱤᱡᱩᱜᱼᱟ ᱠᱚ ᱥᱮ ᱟᱯᱮ ᱦᱳᱥᱴᱮᱞ ᱜᱤᱫᱽᱨᱟᱹ ᱥᱩᱢᱩᱝ ᱛᱮ? ᱟᱯᱮ ᱥᱩᱢᱩᱝ ᱛᱮ? ᱟᱫᱚ ᱜᱟᱹᱰᱤ ᱨᱮᱯᱮ ᱫᱮᱡ ᱜᱚᱫ ᱠᱟᱭᱟ? ᱥᱟᱨ ᱜᱮᱠᱚ ᱟᱹᱛᱩᱭᱟ? ᱮ ᱦᱮ, ᱛᱚᱠᱷᱚᱱ ᱫᱚ ᱰᱤᱡᱮ ᱨᱮᱱᱟᱜ ᱮᱱᱮᱡ ᱫᱚ ᱵᱷᱟᱜᱽ ᱫᱚ ᱯᱩᱪᱩᱡ ᱮᱱ ᱱᱟᱯᱮ ᱪᱮ? ᱪᱟᱸᱫᱟ ᱵᱮᱠᱟᱨᱮᱱ ᱛᱟᱯᱮᱭᱟ? ᱦᱳᱭ, ᱪᱮᱫ ᱦᱚᱸ ᱵᱟᱝ ᱠᱟᱱᱟ᱾ ᱛᱚ, ᱱᱚᱛᱮ ᱨᱮ ᱜᱤᱫᱽᱨᱟᱹ ᱛᱟᱠᱚ ᱱᱟᱦᱟᱜ, ᱱᱚᱛᱮ ᱨᱮᱫᱚ ᱥᱠᱩᱞ ᱢᱮᱱᱟᱜᱼᱟ, ᱚᱱᱟ ᱞᱟᱹᱭᱮᱫ ᱛᱟᱦᱮᱱ ᱵᱤᱱ ᱥᱚᱱᱟᱛᱚᱱᱚ ᱥᱩᱨᱚ, ᱥᱚᱱᱟᱛᱚᱱᱚ ᱥᱩᱨᱚ ᱵᱷᱟᱨᱚᱛᱤ ᱵᱳᱫᱷᱚᱭ ᱥᱚᱝᱥᱠᱨᱤᱛ ᱥᱠᱩᱞ᱾ ᱤᱧ ᱚᱱᱟ ᱥᱠᱩᱞ ᱨᱮᱱᱟᱜ ᱧᱩᱛᱩᱢ, ᱚᱱᱟᱛᱮ ᱡᱟᱹᱥᱛᱤ ᱵᱟᱹᱧ ᱦᱤᱡᱩᱜᱼᱟ᱾ ᱛᱚ, ᱚᱱᱛᱮ ᱨᱮ ᱜᱤᱫᱽᱨᱟᱹ ᱠᱚᱠᱚ ᱠᱷᱮᱞᱟ ᱠᱚ, ᱦᱳᱥᱴᱮᱞ ᱜᱤᱫᱽᱨᱟᱹ ᱠᱚ ᱚᱱᱛᱮ ᱱᱟᱦᱟᱜ᱾ ᱟᱨ ᱱᱚᱛᱮ ᱨᱮᱢᱟ ᱱᱚᱜᱼᱚ ᱱᱚᱝᱠᱟᱧ ᱫᱮᱠᱷᱟᱣ ᱯᱮᱭᱟ, ᱴᱚᱱᱮᱞ ᱠᱚ ᱵᱮᱱᱟᱣ ᱟᱠᱟᱫ ᱛᱟᱵᱚᱱᱟ, ᱞᱟᱛᱟᱨ ᱞᱟᱛᱟᱨ ᱛᱮ ᱜᱟᱹᱰᱤ, ᱦᱚᱲ ᱠᱚ ᱦᱤᱡᱩᱜ ᱥᱮᱱᱚᱜ ᱟᱠᱚ, ᱪᱮᱛᱟᱱ ᱛᱮᱫᱚ ᱴᱨᱮᱱ ᱦᱤᱡᱩᱜ ᱥᱮᱱᱚᱜᱼᱟ᱾ ᱛᱚ, ᱟᱹᱣᱨᱤ ᱠᱚᱢᱯᱞᱤᱴᱚᱜ ᱛᱟᱵᱚᱱᱟ ᱠᱟᱹᱢᱤ᱾ ᱢᱟᱱᱮ ᱱᱚᱣᱟ ᱠᱚ ᱠᱚᱢᱯᱞᱤᱴ ᱞᱮᱱᱠᱷᱟᱱ ᱫᱚ ᱱᱟᱦᱟᱜ ᱵᱮᱥ ᱜᱮ ᱱᱟᱦᱟᱜ ᱧᱮᱞᱚᱜ ᱛᱟᱵᱚᱱᱟ ᱫᱤᱥᱚᱢ ᱠᱚᱫᱚ, ᱯᱟᱞᱮᱱ ᱵᱟᱡᱟᱨ ᱵᱟᱡᱟᱨ ᱫᱷᱟᱨᱟ ᱜᱮ ᱵᱩᱡᱷᱟᱹᱜ ᱛᱟᱵᱚᱱᱟ ᱱᱟᱦᱟᱜ, ᱵᱟᱡᱟᱨ ᱫᱷᱟᱨᱟ ᱞᱮᱠᱟ ᱜᱮ ᱞᱟᱭᱤᱴ ᱥᱤᱥᱴᱮᱢ ᱠᱚ ᱵᱟᱹᱭᱥᱟᱹᱣ ᱵᱟᱲᱟ ᱞᱮᱱᱠᱷᱟᱱ᱾ ᱛᱚ ᱰᱮᱵᱷᱞᱚᱯᱢᱮᱱᱴ ᱞᱟᱹᱜᱤᱫ ᱫᱚ ᱱᱤᱦᱟᱹᱛᱤ 10 ᱵᱚᱨᱥᱚ ᱜᱟᱱ ᱫᱚ ᱱᱟᱦᱟᱜ ᱞᱟᱜᱟᱜ ᱜᱮᱭᱟ ᱱᱚᱣᱟ ᱠᱚ᱾ ᱟᱨ ᱱᱚᱣᱟ ᱢᱟᱧ ᱫᱮᱠᱷᱟᱣᱟᱫ ᱯᱮ ᱛᱟᱵᱚᱱᱟ ᱟᱵᱚᱣᱟᱜ ᱵᱟᱲᱜᱮ ᱜᱮ ᱱᱟᱦᱟᱜ᱾ ᱵᱤᱴᱤᱧ ᱵᱟᱹᱜᱤ ᱦᱚᱴᱚ ᱠᱟᱫᱮᱭᱟ ᱱᱟᱦᱟᱜ, ᱮᱫᱨᱮᱜ ᱠᱟᱱᱟᱭ ᱯᱟᱞᱮᱱ᱾ ᱡᱟᱹᱥᱛᱤ ᱵᱟᱹᱧ ᱛᱟᱲᱟᱢ ᱵᱟᱲᱟᱭᱮᱫ ᱛᱟᱵᱚᱱᱟ, ᱱᱤᱱᱟᱹᱜ ᱛᱟᱲᱟᱢ ᱛᱮᱜᱮᱧ ᱞᱟᱸᱜᱟᱭᱮᱱᱟ᱾ ᱛᱚ ᱱᱤᱛᱚᱜ ᱫᱚ ᱟᱨᱦᱚᱸ ᱥᱟᱸᱜᱮ ᱵᱚᱱ ᱡᱚᱲᱟᱣ ᱮᱱᱟ ᱵᱚᱱ ᱱᱚ ᱡᱚᱱ᱾ ᱟᱨ ᱱᱚᱜᱼᱚᱭ ᱛᱟᱵᱚᱱ ᱟᱵᱚᱱᱟᱜ ᱦᱚᱨ, ᱱᱚᱣᱟ ᱫᱚ ᱞᱤᱢᱵᱩ ᱵᱟᱲᱜᱮ, ᱮᱱᱟᱝ ᱨᱤᱧ ᱫᱮᱠᱷᱟᱣ ᱯᱮ ᱛᱟᱦᱮᱸᱫ, ᱫᱚᱥᱨᱟᱧ ᱫᱮᱠᱷᱟᱣ ᱛᱚᱨᱟ ᱟᱯᱮ ᱠᱟᱱᱟ ᱨᱩᱣᱟᱹᱲ ᱥᱚᱢᱚᱭ᱾ ᱮᱱᱠᱷᱟᱱ ᱫᱚ ᱧᱟᱢᱮ᱾ ᱛᱚ ᱵᱮᱠᱟᱨ ᱜᱮ ᱢᱤᱫᱴᱟᱝ ᱯᱮᱠ ᱤᱧ ᱯᱚᱠᱟᱣ ᱠᱟᱜᱼᱟ 1000 ᱨᱮ ᱛᱤᱱᱟᱹᱜ, ᱚᱱᱟ ᱟᱹᱰᱤ ᱵᱮᱠᱟᱨ ᱛᱮ ᱪᱟᱞᱟᱜ ᱠᱟᱱ ᱛᱤᱧᱟᱹ᱾ ᱢᱤᱫ ᱫᱤᱱ ᱦᱚᱸ 5G ᱵᱟᱹᱧ ᱪᱟᱹᱞᱩ ᱫᱟᱲᱮᱭᱟᱜ ᱠᱟᱱᱟ, 4G ᱛᱮᱜᱮᱧ ᱪᱟᱹᱞᱩᱭᱮᱫᱼᱟ᱾ ᱟᱨ ᱱᱚᱜᱼᱚᱭ ᱛᱚᱨᱟ ᱱᱟᱣᱟᱱᱟᱜ ᱵᱟᱹᱭᱥᱟᱹᱣ ᱠᱟᱱ ᱛᱟᱵᱚᱱᱟ᱾ ᱨᱟᱜᱮᱫ ᱛᱟᱦᱮᱱᱟ ᱵᱤᱴᱤ? ᱵᱟ, ᱵᱤᱴᱤ ᱨᱟᱜᱮᱫ ᱛᱟᱦᱮᱱᱮ? ᱵᱟᱭᱳ? ᱤᱧ ᱯᱷᱳᱴᱳᱭ ᱠᱟᱹᱱᱟᱹᱧ ᱯᱟᱨᱟ᱾ ᱦᱚᱸ, ᱯᱷᱳᱴᱳ ᱠᱤᱫᱟᱹᱧ᱾ ᱧᱮᱞᱟᱢ? ᱢᱟ, ᱟᱢᱜᱮ ᱧᱮᱞᱚᱜ ᱢᱮ᱾ ᱯᱷᱳᱴᱳᱭᱟ? ᱤᱧ ᱞᱟᱭᱤᱵᱷ ᱨᱮ ᱢᱤᱱᱟᱹᱧᱟ, ᱵᱟᱵᱟ ᱦᱟᱜ ᱛᱮ ᱯᱷᱳᱴᱳᱭᱟ᱾ ᱵᱟᱵᱟ ᱦᱟᱜ ᱛᱮ ᱯᱷᱳᱴᱳᱭᱟ᱾ ᱟᱨ ᱱᱩᱠᱩ ᱛᱟᱠᱚ ᱞᱟᱞᱤ, ᱫᱷᱩᱵᱞᱤ, ᱫᱷᱩᱵᱞᱤ ᱜᱤᱫᱽᱨᱟᱹ ᱢᱟ, ᱩᱱᱤ ᱦᱚᱸ ᱫᱷᱩᱵᱞᱤ ᱜᱤᱫᱽᱨᱟᱹ᱾ ᱜᱟᱹᱰᱤ ᱪᱟᱹᱞᱩᱭᱮᱫᱼᱟ ᱵᱟ᱾ ᱟᱨ ᱱᱚᱛᱮᱱᱟᱜ ᱵᱷᱤᱭᱩ ᱧᱮᱞ ᱛᱟᱵᱚᱱ ᱯᱮ᱾ ᱱᱚᱰᱮ ᱜᱤᱧ ᱠᱩᱥᱤᱭᱟᱜᱼᱟ ᱱᱚᱣᱟ ᱠᱚᱜᱮ᱾ ᱵᱟᱵᱟᱣᱟᱜ ᱯᱷᱳᱴᱳ ᱫᱮᱠᱷᱟᱣ ᱛᱟᱵᱚᱱ ᱢᱮ᱾ ᱪᱚᱞᱚ᱾ ᱵᱤᱴᱤ ᱫᱚ 4 ᱵᱚᱨᱥᱚᱭ ᱦᱩᱭᱩᱜ ᱠᱟᱱᱟ᱾ ᱢᱟᱱᱮ ᱱᱤᱭᱟᱹ ᱤᱭᱟᱹ ᱛᱮ ᱱᱟᱦᱟᱜ 4 ᱵᱚᱨᱥᱚᱭ ᱦᱩᱭᱩᱜ ᱛᱟᱵᱚᱱᱟ᱾ 4 ᱵᱚᱨᱥᱚ ᱫᱚ ᱟᱹᱣᱨᱤ ᱦᱩᱭᱩᱜᱼᱟ᱾ ᱱᱤᱭᱟᱹ ᱰᱤᱥᱮᱢᱵᱚᱨ 29 ᱛᱮ ᱦᱩᱭᱩᱜ ᱛᱟᱵᱚᱱᱟ 4 ᱵᱚᱨᱥᱚ᱾ ᱰᱤᱥᱮᱢᱵᱚᱨ 29 ᱛᱮ ᱟᱡᱟᱜ ᱵᱟᱨᱛᱷᱰᱮ ᱠᱟᱱᱟ᱾ ᱠᱷᱟᱹᱞᱤ ᱢᱤᱫ ᱫᱤᱱ ᱵᱟᱫᱮ ᱡᱟᱱᱩᱣᱟᱨᱤ 1᱾ ᱠᱟᱴᱨᱤ ᱫᱚ ᱪᱮᱫ? ᱦᱮᱸ, ᱦᱮᱸ᱾ ᱟᱨ ᱢᱤᱫᱴᱟᱝ ᱦᱚᱲ ᱦᱟᱸᱜ ᱞᱟᱭᱤᱵᱷ ᱵᱟᱝ ᱦᱮᱡ ᱥᱟᱱᱟᱭᱟ᱾ କି କରୁଛ? ରାଗିଛ ନା କି? ରାଗିଛ? ନାଇଁ, ବସିଛି ଆଉ କିଟା। ᱨᱟᱹᱜᱤ ᱠᱟᱱᱟᱢ ᱪᱮᱛᱟ? ᱪᱮᱞᱮ? ᱱᱩᱠᱩ ᱥᱳᱥᱟᱞ ᱢᱤᱰᱤᱭᱟ ᱠᱷᱚᱱᱟᱜ ᱥᱟᱺᱜᱤᱧ ᱨᱮ ᱛᱟᱦᱮᱸ ᱦᱚᱲ ᱯᱟᱪᱮ᱾ ᱥᱚᱯᱷᱚᱞᱤᱧ ᱮᱢᱟᱢᱟ ᱜᱷᱩᱥ᱾ ᱪᱮᱞᱮ? ᱱᱟᱜᱼᱟᱭ ᱫᱟᱜ ᱠᱚᱭᱚᱜ ᱢᱮ᱾ ᱞᱟᱭᱤᱵᱷ ᱛᱤᱧ ᱟᱹᱜᱩ ᱠᱮᱫᱟ ᱫᱚ, ᱪᱮᱞᱮ ᱤᱧ ᱞᱟᱭᱤᱵᱷ ᱫᱚ ᱵᱟᱭ ᱦᱤᱡᱩᱜᱼᱟ᱾ ᱡᱟᱦᱟᱱᱟᱜ ᱫᱚ ᱡᱟᱦᱟᱸ ᱪᱤᱠᱟᱹᱭᱮᱱ ᱜᱮ, ᱥᱳᱥᱟᱞ ᱢᱤᱰᱤᱭᱟ ᱴᱳᱴᱟᱞᱤ ᱵᱟᱹᱧ ᱤᱭᱩᱡᱟ ᱤᱧ ᱫᱚ᱾ ᱟᱡᱟᱜ ᱠᱟᱛᱷᱟ᱾ ᱟᱨ ᱤᱧ ᱫᱚ ᱚᱱᱟ ᱨᱤᱱᱤᱡ ᱯᱩᱨᱟᱹ ᱚᱞᱴᱟᱨᱱᱮᱴ ᱠᱟᱹᱱᱟᱹᱧ᱾ ᱟᱡ ᱪᱮᱫ ᱞᱮᱠᱟᱱᱟᱭ ᱚᱱᱟ ᱠᱷᱚᱱᱟᱜ ᱫᱚ ᱤᱧ ᱫᱚ ᱯᱩᱨᱟᱹ ᱩᱞᱴᱟ᱾ ᱥᱳᱥᱟᱞ ᱢᱤᱰᱤᱭᱟ ᱫᱚ ᱥᱚᱠᱛᱚᱧ ᱤᱭᱩᱡᱟ᱾ ᱡᱳᱲᱤ ᱥᱩᱯᱟᱨ ᱦᱤᱴ ᱜᱮ ᱛᱟᱹᱞᱤᱧᱟ᱾ ᱛᱚ ᱯᱷᱟᱭᱱᱟᱞᱤ ᱵᱟᱝ ᱵᱟᱝ ᱛᱮ 20 ᱢᱤᱱᱤᱴ ᱤᱧ ᱛᱟᱦᱮᱸᱭᱮᱱ ᱛᱟᱵᱚᱱᱟ ᱞᱟᱭᱤᱵᱷ ᱨᱮ᱾ ᱛᱚᱵᱮ ᱟᱹᱰᱤᱜᱟᱱ ᱵᱚᱱ ᱠᱟᱛᱷᱟᱭᱮᱱᱟ ᱵᱟᱪᱮ, ᱱᱚᱝᱠᱟ ᱜᱮᱵᱚᱱ ᱡᱚᱲᱟᱣ ᱵᱟᱲᱟᱜ ᱢᱟ᱾ ᱟᱨ ᱛᱮᱦᱮᱧ ᱠᱷᱚᱱᱟᱜ ᱱᱟᱦᱟᱜ ᱫᱩᱥᱨᱟᱹ ᱱᱟᱦᱟᱜ ᱤᱧ ᱥᱴᱟᱨᱴ ᱞᱮᱛᱟᱵᱚᱱ ᱞᱟᱹᱜᱤᱫ ᱱᱟᱦᱟᱜ ᱵᱷᱤᱰᱤᱭᱳ ᱟᱯᱞᱳᱰ᱾ ᱤᱱᱟᱹᱜ ᱫᱤᱱ ᱦᱩᱭᱱᱟ ᱮᱠᱡᱟᱢ ᱠᱚ ᱪᱟᱹᱞᱩ ᱞᱮᱱᱟ, ᱛᱟᱨᱯᱚᱨᱮ ᱵᱟᱹᱫᱽ ᱠᱟᱹᱢᱤ ᱠᱚ ᱪᱟᱹᱞᱩ ᱞᱮᱱᱟ, ᱤᱱᱟᱹ ᱯᱚᱨᱮᱛᱮ ᱵᱤᱴᱤ ᱨᱩᱣᱟᱹᱭᱮᱱᱟᱭ, ᱤᱱᱟᱹ ᱯᱚᱨᱮᱛᱮ ᱤᱧᱤᱧ ᱨᱩᱣᱟᱹᱜ ᱠᱟᱱᱟ᱾ ᱟᱫᱚ ᱵᱟᱹᱧ ᱥᱚᱢᱚᱭ ᱠᱟᱱᱟ, ᱢᱟᱱᱮ ᱫᱤᱱ ᱜᱮ ᱵᱷᱤᱰᱤᱭᱳ ᱫᱚᱧ ᱥᱩᱴᱟ, ᱮᱰᱤᱴ ᱠᱟᱛᱮ ᱦᱚᱸᱧ ᱫᱚᱦᱚᱭᱟ, ᱦᱮᱸ ᱵᱟᱝ? ᱠᱷᱟᱹᱞᱤ ᱵᱷᱚᱭᱮᱥ ᱳᱵᱷᱟᱨ ᱵᱟᱹᱧ ᱵᱷᱚᱭᱮᱥ ᱳᱵᱷᱟᱨ ᱠᱟᱜᱼᱟ ᱟᱨ ᱟᱯᱞᱳᱰ ᱵᱟᱹᱧ ᱟᱯᱞᱳᱰ ᱫᱟᱲᱮᱭᱟᱜ ᱠᱟᱱᱟ, ᱥᱚᱢᱚᱭ ᱵᱟᱹᱧ ᱥᱚᱢᱚᱭᱚᱜ ᱠᱟᱱᱟ᱾ ᱚᱱᱤᱥᱟ ᱢᱟᱹᱡᱷᱤ, ᱦᱳᱭ, ᱟᱞᱮᱭᱟᱜ ᱫᱚ ᱡᱟᱢᱥᱚᱲᱟ ᱯᱩᱨᱱᱟ ᱯᱟᱱᱤ ᱜᱮ᱾ ᱟᱯᱮ ᱚᱲᱟᱜ ᱦᱚᱸ ᱚᱱᱛᱮ ᱨᱮᱜᱮ ᱪᱮ? ᱟᱪᱪᱷᱟ, ᱠᱩᱸᱣᱟᱨᱰᱤᱦᱤ᱾ ᱟᱹᱰᱤ ᱱᱟᱯᱟᱭ ᱜᱮ, ᱛᱚᱠᱷᱟᱱ ᱥᱩᱨ ᱜᱮᱭᱟ ᱵᱚᱱ᱾ ᱪᱟᱞᱟᱜ ᱞᱟᱹᱜᱤᱫ ᱤᱧ ᱱᱟᱦᱟᱜ ᱜᱟᱯᱟ ᱢᱮᱭᱟᱝ ᱚᱲᱟᱜ ᱠᱚ ᱥᱮᱱ᱾ ᱵᱟᱹᱧ ᱪᱟᱞᱟᱣ ᱠᱟᱱᱟ, ᱦᱩᱭᱱᱟ᱾ ᱦᱟᱱᱮ ᱡᱟᱦᱟᱸᱧ ᱪᱟᱞᱟᱣ ᱞᱮᱱ ᱛᱟᱦᱮᱱ, ᱤᱭᱟᱹ, ᱪᱮᱫ ᱦᱩᱭᱱᱟ ᱚᱱᱟ ᱫᱚ? 16 ᱥᱟᱨᱡᱚᱢ ᱫᱤᱥᱚᱢ ᱵᱟᱦᱟ᱾ ᱤᱱᱟᱹᱜᱤᱧ ᱪᱟᱞᱟᱣ ᱞᱮᱱ ᱛᱟᱦᱮᱱ᱾ ᱫᱤᱥᱚᱢ ᱢᱟᱜ ᱢᱚᱬᱮ ᱥᱮ ᱫᱤᱥᱚᱢ ᱵᱟᱦᱟ? ᱫᱤᱥᱚᱢ ᱢᱟᱜ ᱢᱚᱬᱮ᱾ ᱠᱩᱸᱣᱟᱨᱰᱤᱦᱤ ᱫᱚ ᱚᱠᱟ ᱯᱟᱥᱴᱟ? ᱢᱟᱱᱮ ᱚᱠᱚᱭ ᱚᱲᱟᱜ, ᱚᱠᱟ ᱯᱟᱥᱴᱟ? ᱡᱷᱚᱛᱚ ᱦᱚᱲ ᱫᱚ ᱱᱟᱦᱟᱜ ᱵᱟᱹᱧ ᱪᱤᱱᱦᱟᱹᱣ ᱟᱠᱟᱫ ᱠᱚᱣᱟ, ᱛᱤᱱᱟᱹᱜ ᱜᱟᱱ ᱪᱤᱱᱦᱟᱹᱣ ᱟᱠᱟᱫ ᱠᱚᱣᱟᱹᱧ, ᱡᱟᱦᱟᱸᱭ ᱠᱚ ᱤᱧ ᱥᱟᱞᱟᱜ ᱠᱚ ᱚᱞ ᱯᱟᱲᱦᱟᱣ ᱵᱟᱲᱟᱜ ᱠᱟᱱ ᱛᱟᱦᱮᱱ, ᱤᱱᱠᱟᱹᱱ ᱠᱚ᱾ ᱥᱚᱝᱜᱤᱛᱟ ᱢᱩᱨᱢᱩ, ᱦᱮᱞᱳ ᱵᱤᱴᱤ, ᱜᱩᱰ ᱤᱵᱷᱤᱱᱤᱝ᱾ ᱱᱤᱢ ᱥᱟᱵᱚᱱ, ᱚᱡᱚᱜ ᱥᱟᱵᱚᱱ᱾ ᱱᱚᱜᱼᱚᱭ᱾ ᱚᱠᱟ ᱛᱮᱵᱮᱱ ᱪᱟᱞᱟᱣ ᱠᱟᱱᱟ? ᱠᱟᱹᱢᱤ? ᱵᱟᱡᱟᱨ? ᱚ ᱦᱚᱸ, ᱵᱟᱹᱫᱽ ᱨᱮᱱᱟᱜ᱾ ᱟᱞᱮᱭᱟᱜ ᱢᱟ ᱡᱚᱢᱮᱜᱼᱟ ᱠᱚ ᱪᱮᱛᱟ, ᱦᱚᱯᱚᱱ ᱢᱟᱭ ᱞᱟᱹᱭᱮᱜᱼᱟ᱾ ᱦᱳᱭ, ᱞᱟᱹᱭᱮᱜᱼᱟᱭ ᱦᱚᱯᱚᱱ ᱢᱟ, ᱵᱟᱹᱧ ᱧᱮᱞ ᱟᱹᱜᱩ ᱟᱠᱟᱫ, ᱤᱧ ᱫᱚ ᱧᱮᱞ ᱦᱚᱸ᱾ ᱪᱤᱞᱤ ᱠᱚ ᱡᱚᱢᱮᱜᱼᱟ? ᱤᱭᱟᱹ ᱯᱟᱞᱮᱱ ᱞᱟᱹᱭᱮᱫ ᱫᱚ ᱥᱟᱠᱟᱢ ᱠᱚ ᱡᱚᱢ ᱟᱠᱟᱫ ᱠᱚ᱾ ᱤᱧ ᱦᱚᱸ ᱵᱟᱹᱧ ᱧᱮᱞ ᱟᱠᱟᱫ, ᱰᱟᱝᱨᱤ ᱫᱚ ᱵᱟᱝᱟ᱾ ᱛᱤᱡᱩ ᱜᱮᱠᱚ ᱡᱚᱢ ᱟᱠᱟᱫ ᱠᱚ᱾ ᱦᱳᱭ, ᱯᱟᱞᱮᱱ᱾ ᱟᱫᱚ ᱚᱱᱟ ᱡᱟᱣᱟ ᱤᱫᱤ ᱠᱟᱛᱮ ᱵᱚᱱ ᱜᱤᱰᱤᱭᱟ ᱠᱚ ᱠᱟᱱᱟ, ᱢᱟᱛᱠᱚᱢ ᱡᱟᱣᱟ᱾ ᱢᱟᱛᱠᱚᱢ ᱡᱟᱣᱟ, ᱪᱟᱵᱟᱜ ᱟᱠᱚ? ᱟᱨᱦᱚᱸ ᱟᱹᱞᱤᱧ ᱞᱤᱧ ᱤᱫᱤᱭᱟᱜ ᱠᱚ ᱵᱟᱨᱟᱵᱟᱨ ᱪᱮᱬᱮ ᱦᱚᱯᱚᱱ ᱟᱭᱳ ᱛᱟᱠᱚᱣᱟᱜ᱾ ᱟᱪᱪᱷᱟ, ᱧᱮᱞ ᱞᱤᱧ ᱵᱟᱠᱷᱟᱱ ᱤᱧ ᱪᱟᱞᱟᱣ ᱦᱮᱡ ᱞᱮᱱ ᱜᱮ, ᱵᱟᱹᱫᱽ ᱤᱧ ᱧᱮᱞ ᱟᱹᱜᱩ ᱞᱮᱜᱮ ᱪᱤᱞᱤ ᱠᱚ ᱡᱚᱢᱮᱜᱼᱟ, ᱟᱡ ᱵᱟᱭ ᱞᱟᱹᱭ᱾ ᱤᱫᱤᱭᱟᱠᱚ ᱵᱤᱱ ᱥᱮ ᱱᱟᱜ ᱜᱤᱰᱤᱭᱟᱠᱚ ᱵᱤᱱ, ᱪᱟᱵᱟ ᱩᱛᱟᱹᱨᱚᱜ ᱫᱚ᱾ ᱪᱟᱵᱟ ᱩᱛᱟᱹᱨᱚᱜ ᱟᱞᱮᱭᱟᱜ ᱯᱩᱨᱟᱹ ᱯᱟᱞᱟ ᱮᱱᱟ ᱯᱩᱨᱟᱹ ᱰᱟᱸᱰᱟ ᱛᱮ᱾ ᱦᱚᱸ, ᱦᱚᱯᱚᱱ ᱢᱟᱹᱭ ᱜᱮ ᱞᱟᱹᱭᱮᱜᱼᱟ, ᱦᱚᱞᱟᱭ ᱪᱟᱞᱟᱣ ᱞᱮᱱ ᱛᱟᱦᱮᱱᱟ, ᱤᱭᱟᱹᱭ ᱜᱤᱰᱤ ᱠᱮᱜᱼᱟ᱾ ᱟᱫᱚ ᱦᱟᱸᱜ ᱟᱹᱞᱤᱧ ᱫᱚ ᱠᱟᱱᱟᱭ ᱥᱟᱞᱟᱥ ᱛᱤᱧ ᱫᱚ ᱱᱟᱦᱟᱜ᱾ ᱟᱹᱰᱤ ᱵᱟᱲᱟᱭ ᱠᱩᱨ ᱜᱮ ᱫᱚ᱾ ᱤᱧ ᱢᱟ ᱤᱭᱟᱹ ᱯᱷᱳᱴᱳ ᱟᱛᱮᱧ ᱵᱷᱮᱡᱟ ᱵᱟᱲᱟᱭᱟ ᱚᱲᱟᱜ, ᱢᱮᱛᱟ ᱠᱚᱣᱟᱧ, "ᱱᱚᱣᱟ ᱫᱚ ᱪᱮᱫ ᱪᱤᱠᱟᱹ ᱟᱠᱟᱱᱟ, ᱞᱟᱹᱭᱟᱹᱧ ᱯᱮᱥᱮ᱾" ᱵᱟᱝᱟ, ᱟᱢ ᱠᱷᱚᱱ ᱟᱭᱳ ᱛᱟᱠᱚ ᱠᱚ ᱪᱚᱸᱫᱟᱭᱮᱫ ᱫᱚ, ᱚᱸᱰᱮ ᱠᱷᱚᱱ ᱜᱮᱛᱮ ᱟᱹᱜᱩ ᱦᱩᱭ ᱠᱟᱱᱟ᱾ ᱪᱮᱛᱟᱱ ᱨᱮ ᱪᱟᱞᱟᱣ ᱠᱟᱛᱮ ᱜᱤᱰᱤ ᱦᱚᱴᱚ ᱟᱠᱚ ᱢᱮ᱾ ᱛᱚᱵᱮ ᱱᱟᱦᱟᱜ ᱟᱹᱜᱩᱭᱟᱹᱧ ᱦᱟᱸᱜ ᱦᱟᱯᱮ᱾ ᱯᱩᱨᱟᱹ ᱯᱟᱣᱟᱨ᱾ ᱯᱩᱨᱟᱹ ᱯᱟᱣᱟᱨ ᱜᱮ, ᱦᱮᱸ ᱥᱮ? ᱪᱟᱵᱟ ᱩᱛᱟᱹᱨᱚᱜᱼᱟ᱾ ᱛᱚᱵᱮᱧ ᱞᱟᱹᱭᱟᱠᱚ ᱦᱚᱯᱚᱱ ᱟᱭᱳ ᱛᱟᱠᱚ ᱜᱮ ᱟᱹᱜᱩᱭ ᱛᱟᱯᱮᱭᱟᱹᱧ᱾ ᱟᱨ ᱯᱮ ᱤᱭᱟᱹ ᱩᱵ ᱜᱤᱰᱤ ᱠᱟᱜᱼᱟ᱾ ᱢᱤᱫ ᱦᱳᱭ ᱛᱚ, ᱚᱱᱟ ᱰᱨᱟᱢ ᱵᱟᱹᱞᱴᱤ ᱛᱮ ᱵᱟᱨ ᱵᱟᱹᱞᱴᱤ ᱜᱟᱱᱮᱢ ᱤᱫᱤ ᱞᱮᱠᱷᱟᱱ ᱜᱮ ᱯᱩᱨᱟᱹ᱾ ᱦᱳᱭ ᱛᱚ᱾ ᱥᱚᱝᱜᱤᱛᱟ᱾ ᱦᱳᱭ ᱵᱤᱴᱤ, ᱫᱚᱠᱟᱱ ᱨᱮ ᱢᱤᱱᱟᱹᱧᱟ᱾ ᱟᱨ ᱵᱤᱴᱤ ᱫᱚ ᱩᱱᱤ ᱫᱚ ᱱᱩᱭ ᱱᱩᱠᱩ ᱛᱟᱭ ᱟᱡ ᱨᱮᱱ ᱭᱟᱨ ᱫᱚ ᱪᱩᱞᱦᱟᱹ ᱠᱚ ᱵᱮᱱᱟᱣ ᱟᱠᱟᱫᱼᱟ᱾ ᱪᱩᱞᱦᱟᱹ ᱠᱚ ᱵᱮᱱᱟᱣ ᱟᱠᱟᱫ, ᱪᱮᱫᱟᱜ ᱠᱚ ᱦᱚᱨᱦᱚ ᱟᱠᱟᱫᱮᱭᱟ ᱞᱟᱹᱭ ᱟᱯᱮ ᱠᱟᱹᱱᱟᱹᱧ᱾ ᱱᱩᱭ ᱫᱚ ᱢᱳᱵᱟᱭᱤᱞ ᱵᱟᱞᱤ ᱠᱟᱱᱟᱭ ᱟᱨ ᱱᱩᱠᱩ ᱫᱚ ᱡᱚᱛᱚ ᱱᱟᱜ ᱧᱮᱧᱮᱞ ᱠᱚ᱾ ᱟᱪᱪᱷᱟ, ᱟᱱᱤᱥᱟ, ᱟᱯᱮ ᱫᱚ ᱱᱟᱦᱟᱜ ᱯᱳᱥᱴ ᱚᱯᱷᱤᱥ ᱥᱩᱨ ᱯᱟᱪᱮ? ᱴᱷᱤᱠᱟᱹ ᱠᱮᱜ ᱟᱹᱧ ᱛᱚᱵᱮ᱾ ᱛᱮᱦᱮᱧ ᱢᱟ ᱤᱧ ᱢᱟ ᱟᱹᱰᱤ, ᱢᱟᱱᱮ, ᱟᱹᱰᱤ ᱠᱷᱟᱨᱟᱯ ᱵᱩᱡᱷᱟᱹᱣᱮᱫ ᱟᱹᱧ᱾ ᱵᱮᱥ ᱦᱚᱸ ᱵᱟᱭ ᱵᱩᱡᱷᱟᱹᱜ ᱠᱟᱱᱟ, ᱨᱩᱣᱟᱹ ᱨᱟᱵᱟᱝ ᱜᱤᱧ ᱵᱩᱡᱷᱟᱹᱣ ᱪᱟᱵᱟᱭᱮᱫ ᱛᱟᱵᱚᱱᱟ᱾ ᱵᱷᱟᱭᱨᱟᱥ ᱠᱚ ᱧᱟᱢ ᱠᱟᱫᱤᱧᱟ᱾ ᱱᱩᱭ ᱫᱚ ᱚᱱᱠᱟ ᱜᱮᱠᱚ ᱦᱚᱨᱦᱚ ᱠᱟᱭᱟ ᱠᱚ, ᱱᱚᱜᱼᱚ ᱱᱚᱝᱠᱟ᱾ ᱱᱩᱭ ᱫᱚ ᱞᱤᱰᱚᱨ ᱵᱩᱠ ᱠᱟᱱ ᱛᱟᱠᱚᱣᱟᱭ, ᱞᱤᱰᱚᱨ᱾ ᱜᱩᱨᱩ ᱢᱟᱛᱟ, ᱵᱚᱫᱢᱟᱥ ᱨᱤᱱᱤᱡ ᱜᱩᱨᱩ ᱢᱟᱛᱟ᱾ ᱪᱮᱫ ᱞᱮᱠᱟᱭ ᱫᱩᱲᱩᱵ ᱠᱟᱱᱟᱭ, ᱵᱟᱯᱮ ᱧᱮᱞᱮ ᱠᱟᱱᱟ? ᱪᱟᱹᱞᱩ ᱠᱟᱜᱼᱟᱭ᱾ ᱵᱚᱦᱚᱜ ᱵᱚᱦᱚᱜ ᱠᱚ ᱵᱷᱤᱲᱟᱹᱣ ᱠᱟᱜᱼᱟ᱾ ᱟᱯᱮ ᱱᱟᱜ ᱥᱤ ᱠᱚᱠᱚ ᱫᱚᱱ ᱛᱟᱯᱮᱭᱟ ᱱᱟᱦᱟᱜ ᱦᱟᱸᱰᱮ ᱠᱷᱚᱱ ᱱᱟᱰᱮ᱾ ᱵᱤᱴᱤ ᱠᱚ ᱱᱚᱰᱮ, ᱛᱟᱨᱯᱚᱨᱮ ᱱᱚᱰᱮ, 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 ᱱᱚᱰᱮ᱾ ᱡᱚᱛᱚ ᱦᱚᱲ ᱜᱮ᱾ ᱯᱩᱪᱤ ᱱᱟᱦᱟᱜ ᱠᱚ ᱠᱷᱮᱞᱟ, ᱯᱩᱪᱤ, ᱯᱩᱪᱤ, ᱯᱩᱪᱤ᱾ ᱦᱳᱭ᱾ ᱛᱟᱦᱮᱸ ᱦᱚᱪᱚᱱᱤᱡ ᱠᱚ, ᱦᱮᱸ᱾ ᱥᱚᱝᱜᱤᱛᱟ ᱢᱩᱨᱢᱩ, ᱪᱤᱠᱟᱹ ᱟᱠᱟᱱᱟ ᱵᱤᱴᱤ, ᱟᱯᱮ ᱥᱮᱱ ᱞᱟᱭᱤᱴ ᱵᱟᱭ ᱦᱤᱡᱩᱜ ᱠᱟᱱᱟ? ᱦᱟᱹᱛᱤ ᱠᱚᱠᱚ ᱦᱤᱡᱩᱜ ᱠᱟᱱᱟ ᱯᱟᱞᱮᱱ, ᱦᱟᱹᱛᱤ ᱦᱮᱡ ᱞᱮᱱᱠᱷᱟᱱ ᱠᱚ ᱠᱟᱴ ᱜᱤᱰᱤ ᱠᱟᱜ ᱫᱚ᱾ ᱟᱞᱮ ᱫᱤᱥᱚᱢ ᱧᱮᱞᱚᱜ ᱠᱟᱱᱟ ᱧᱩᱛ ᱧᱩᱛ, ᱡᱮᱢᱚᱱ ᱟᱢᱮᱨᱤᱠᱟ ᱨᱮ ᱢᱤᱱᱟᱹᱧ ᱞᱮᱠᱟᱧ ᱞᱟᱹᱭᱮᱜᱼᱟ᱾ ᱟᱨ ᱡᱚᱛᱚ ᱦᱚᱲᱟᱜ ᱜᱮ ᱥᱚᱢᱟᱱ ᱛᱮᱜᱮ ᱧᱩᱛᱩᱜ ᱠᱟᱱ ᱛᱟᱵᱚᱱᱟ᱾ ᱵᱟᱦᱨᱮ ᱥᱮᱱ ᱨᱮ ᱱᱟᱦᱟᱜ ᱦᱚᱲ ᱠᱚ ᱢᱮᱱᱟᱜ ᱠᱚ ᱛᱟᱵᱚᱱᱟ, ᱞᱟᱹᱭᱟ ᱠᱚ, "ᱱᱩᱭ ᱪᱮᱫ ᱮ ᱪᱤᱠᱟᱹᱭᱮᱫᱼᱟ ᱢᱳᱵᱟᱭᱤᱞ ᱥᱟᱵ ᱠᱟᱛᱮ?" ᱵᱟᱲᱟᱭᱟᱠᱚ ᱡᱚᱛᱚ ᱦᱚᱲ ᱤᱭᱩᱴᱩᱵᱟᱨ ᱠᱟᱱᱟᱭ, ᱤᱭᱩᱴᱩᱵᱟᱨ᱾ ᱥᱟᱨᱟ ᱜᱷᱟᱹᱲᱤᱡ ᱯᱷᱳᱱ ᱥᱟᱵ ᱠᱟᱛᱮ ᱵᱷᱤᱰᱤᱭᱳᱭ ᱵᱮᱱᱟᱣᱮᱫᱼᱟ᱾ ᱠᱳᱭ ᱵᱟᱛ ᱱᱟᱦᱤ, ᱡᱟᱦᱟᱱᱟᱜ ᱜᱮᱛᱚ ᱠᱟᱹᱴᱤᱡ ᱫᱚ ᱟᱸᱡᱚᱢ ᱦᱩᱭᱩᱜ ᱜᱮᱭᱟ ᱥᱮ, ᱡᱚᱛᱚᱱᱟᱜ ᱩᱱᱟᱹᱜ ᱟᱥᱟᱱ ᱛᱮᱫᱚ ᱵᱟᱭ ᱧᱟᱢᱚᱜᱼᱟ᱾ ᱚᱠᱟᱨᱮ ᱵᱤᱴᱤ ᱢᱮᱱᱟᱜ ᱯᱮᱭᱟ ᱟᱯᱮ ᱫᱚ? ᱥᱚᱝᱜᱤᱛᱟ ᱵᱤᱴᱤ᱾ ᱤᱧᱟᱹᱜ ᱟᱲᱟᱝ ᱪᱮᱫ ᱞᱮᱠᱟ ᱟᱸᱡᱚᱢᱚᱜ ᱠᱟᱱᱟ ᱢᱟᱲᱟᱝ ᱞᱟᱹᱭ ᱯᱮ᱾ ᱯᱩᱨᱟᱹ ᱴᱷᱚᱱᱰᱟ ᱧᱟᱢ ᱠᱟᱫᱤᱧᱟ, ᱢᱤᱫᱴᱟᱝ ᱢᱩ ᱫᱚ ᱯᱩᱨᱟᱹ ᱛᱮᱯᱮᱫ ᱴᱷᱤᱠ ᱠᱟᱱᱟ ᱟᱨ ᱢᱤᱫᱴᱟᱝ ᱢᱩ ᱛᱮ ᱥᱟᱦᱮᱫ ᱵᱟᱲᱟᱭᱮᱫ ᱟᱹᱧ ᱟᱨ ᱠᱷᱮᱨ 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 ᱵᱩᱡᱷᱟᱹᱣᱮᱫ ᱟᱹᱧ᱾ ᱮᱱᱛᱮ ᱨᱮᱦᱚᱸᱧ ᱨᱚᱲᱮᱫ, ᱢᱟᱱᱮ ᱪᱮᱫ ᱢᱟᱥᱮ, ᱡᱟᱦᱟᱱ ᱡᱤᱱᱤᱥ ᱟᱢᱮᱢ ᱠᱩᱥᱤᱭᱟᱜᱼᱟ ᱥᱮ ᱚᱱᱟ ᱡᱤᱱᱤᱥ ᱮᱢ ᱠᱚᱨᱟᱣ ᱠᱷᱟᱱ ᱫᱚ, ᱚᱱᱟ ᱮᱱᱟᱝ ᱫᱚ ᱯᱩᱨᱟᱹ ᱵᱚᱦᱚᱜ ᱦᱟᱹᱥᱩᱧ ᱠᱟᱱ ᱛᱟᱦᱮᱱᱟ, ᱟᱨ ᱱᱤᱛᱚᱜ ᱞᱟᱭᱤᱵᱷ ᱨᱤᱧ ᱦᱮᱡ ᱟᱠᱟᱱᱟ, ᱧᱮᱞᱤᱧ ᱯᱮ ᱯᱩᱨᱟᱹ ᱵᱤᱱᱫᱟᱥ ᱟᱛᱮᱧ ᱨᱚᱲ ᱠᱟᱱᱟ, ᱯᱩᱨᱟᱹ ᱨᱟᱹᱥᱠᱟᱹ ᱨᱮ ᱢᱤᱱᱟᱹᱧ ᱞᱮᱠᱟ᱾ ᱟᱪᱪᱷᱟ, ᱡᱟᱢᱢᱩ ᱠᱟᱥᱢᱤᱨ ᱨᱮ ᱟᱹᱰᱤ ᱱᱟᱯᱟᱭ ᱡᱟᱭᱜᱟ ᱨᱮ ᱢᱮᱱᱟᱜ ᱯᱮᱭᱟ ᱵᱤᱴᱤ᱾ ᱠᱩᱠᱢᱩ ᱫᱤᱥᱚᱢ ᱠᱟᱱ ᱞᱮᱠᱟ, ᱡᱟᱦᱟᱸ ᱛᱤᱥᱚᱜ ᱢᱤᱫ ᱡᱚᱠᱷᱟ ᱜᱟᱱ ᱵᱩᱰᱷᱤ ᱵᱩᱰᱷᱤ ᱚᱠᱛᱚ ᱨᱮᱦᱚᱸ ᱴᱮᱸᱜᱟ ᱥᱟᱵ ᱠᱟᱛᱮᱧ ᱪᱟᱞᱟᱜᱼᱟ ᱱᱟᱦᱟᱜ, ᱧᱮᱞ ᱟᱹᱜᱩᱭᱟ ᱡᱟᱢᱢᱩ ᱠᱟᱥᱢᱤᱨ᱾ ᱵᱤᱴᱤ ᱟᱡ ᱵᱟᱭ ᱤᱫᱤᱧᱟ ᱥᱮ ᱵᱟᱝᱟ, ᱤᱧ ᱨᱮᱦᱚᱸ ᱱᱟᱜ ᱤᱧ ᱤᱫᱤᱭᱮᱭᱟ᱾ ᱟᱪᱪᱷᱟ ᱚᱱᱤᱥᱟ ᱵᱤᱴᱤ, ᱴᱷᱤᱠ ᱜᱮᱭᱟ᱾ ᱤᱧ ᱫᱚ ᱛᱟᱵᱚᱱ ᱱᱟᱦᱟᱜ ᱟᱫᱷᱟ ᱠᱟᱹᱢᱤ ᱫᱚᱧ ᱪᱟᱵᱟ ᱜᱚᱫ ᱠᱟᱜᱼᱟ, ᱠᱷᱟᱹᱞᱤ ᱪᱚᱸᱫᱟ ᱵᱟᱥᱟᱝ ᱜᱮ ᱱᱟᱦᱟᱜ ᱤᱧ ᱥᱟᱨᱮᱡ ᱟᱠᱟᱫ ᱛᱟᱵᱚᱱᱟ᱾ ᱦᱮᱸ? ᱡᱩᱞ ᱟᱠᱟᱫ ᱫᱩᱧ᱾ ᱦᱟᱱᱛᱮᱱᱟᱜ? ᱚ ᱦᱚᱸ, ᱵᱟᱨᱥᱤᱧ ᱠᱷᱚᱱ ᱫᱟᱜ ᱵᱟᱹᱱᱩᱜ ᱟᱱᱟ᱾ ᱟᱨ ᱪᱮᱫ ᱠᱷᱟᱹᱛᱤᱨ ᱵᱟᱹᱱᱩᱜ ᱟᱱᱟ ᱵᱤᱴᱤ? ᱡᱟᱹᱯᱩᱫ ᱠᱷᱟᱹᱛᱤᱨ ᱥᱮ ᱪᱮᱫ ᱠᱚ ᱟᱨᱦᱚᱸ ᱮᱴᱟᱜᱟᱜ? ᱟᱪᱪᱷᱟ, ᱮᱰᱵᱷᱟᱱᱥ ᱜᱩᱰ ᱱᱟᱭᱤᱴ᱾ ᱱᱚᱰᱮ ᱫᱚ ᱞᱟᱭᱤᱴ ᱫᱚ ᱪᱤᱠᱟᱹᱭᱮᱱᱟ? ᱩᱱᱟᱹᱜ ᱰᱤᱢ ᱜᱮ ᱡᱩᱞ ᱟᱠᱟᱱ ᱫᱚ᱾ ᱵᱟᱦᱨᱮ ᱦᱚᱸ ᱵᱟᱭ ᱢᱟᱨᱥᱟᱞᱚᱜ ᱠᱟᱱᱟ᱾ ᱵᱟᱭ ᱤᱭᱟᱹᱜ ᱠᱟᱱᱟ᱾ ᱦᱮᱸ᱾ ᱥᱚᱝᱜᱤᱛᱟ ᱵᱤᱴᱤ, ᱟᱭᱢᱟ ᱥᱟᱨᱦᱟᱣ᱾ ᱥᱩᱱᱤᱛᱟ ᱢᱟᱨᱰᱤ, ᱥᱟᱹᱜᱩᱱ ᱫᱟᱨᱟᱢ ᱞᱟᱭᱤᱵᱷ ᱛᱮ᱾ ᱟᱨ ᱢᱤᱫ ᱦᱚᱲ ᱨᱟᱹᱜᱤ ᱦᱚᱲ ᱴᱳᱴᱟᱞᱤ ᱵᱟᱭ ᱦᱤᱡᱩᱜᱼᱟᱭ ᱞᱟᱭᱤᱵᱷ ᱵᱷᱤᱰᱤᱭᱳ ᱛᱮ᱾ ᱟᱢ ᱵᱟᱢ ᱦᱤᱡᱩᱜ ᱨᱮᱦᱚᱸ ᱤᱧ ᱫᱚᱧ ᱟᱹᱜᱩ ᱢᱮ ᱠᱮᱫᱚ᱾ ᱚ ᱦᱚᱸ, ᱱᱤᱛ ᱜᱮ ᱞᱟᱹᱰᱩ ᱠᱤᱨᱤᱧ ᱠᱟᱛᱮᱢ ᱤᱫᱤ ᱠᱮᱫ ᱛᱮᱢ ᱡᱚᱢ ᱠᱮᱫ, ᱟᱨᱦᱚᱸ ᱞᱟᱹᱰᱩ ᱫᱚᱥᱨᱟ ᱞᱟᱹᱰᱩ᱾ ᱦᱳᱭ, ᱡᱟᱹᱯᱩᱫ ᱠᱷᱟᱹᱛᱤᱨ ᱜᱮ ᱪᱮ ᱵᱤᱴᱤ᱾ ᱜᱚᱴᱟ ᱵᱚᱱᱭᱟ ᱦᱮᱡ ᱟᱠᱟᱱᱟ ᱤᱭᱟᱹ᱾ ᱞᱩᱱᱟᱨᱟᱢ ᱵᱮᱥᱨᱟ, ᱜᱩᱰ ᱤᱵᱷᱤᱱᱤᱝ ᱵᱮᱴᱟ, ᱨᱟᱭᱨᱚᱝᱯᱩᱨ ᱠᱷᱚᱱ᱾ ᱯᱩᱨᱟᱹ ᱟᱹᱰᱤ ᱵᱮᱥ, ᱢᱟᱱᱮ, ᱨᱟᱭᱨᱚᱝᱯᱩᱨ ᱯᱟᱥᱴᱟ ᱥᱮᱱ ᱠᱷᱚᱱᱟᱜ ᱠᱷᱟᱱ ᱫᱚ, ᱟᱞᱮ ᱯᱟᱥᱴᱟ ᱥᱮᱱ ᱠᱷᱚᱱᱟᱜ ᱟᱹᱰᱤ ᱜᱟᱱ ᱦᱟᱸᱜ ᱥᱟᱹᱜᱩᱱ ᱡᱚᱦᱟᱨ᱾ ᱟᱨ ᱢᱤᱫ ᱦᱚᱲ ᱧᱮᱞᱮ ᱯᱮᱥᱮ, ᱚᱠᱟᱨᱮ ᱵᱚᱞᱚᱱ ᱠᱟᱱᱟᱭ? ᱮᱭ, ᱧᱮᱞ ᱦᱚᱪᱚ ᱟᱠᱚ ᱢᱮᱥᱮ᱾ ᱧᱮᱞᱮᱫ ᱜᱮᱭᱟ ᱠᱚ ᱛᱚ᱾ ᱥᱚᱝᱜᱤᱛᱟ ᱵᱤᱴᱤ, ᱟᱪᱪᱷᱟ, ᱴᱷᱤᱠ ᱜᱮᱭᱟ, ᱢᱟ ᱵᱤᱴᱤ, ᱠᱟᱹᱢᱤ ᱠᱚᱦᱚᱸ ᱧᱮᱞ ᱦᱩᱭᱩᱜᱼᱟ, ᱠᱟᱹᱢᱤ ᱛᱟᱵᱚᱱ ᱢᱮ᱾ ᱵᱚᱫᱢᱟᱥᱤᱭᱟ ᱵᱤᱴᱤ ᱫᱚ᱾ ᱵᱤᱴᱤ? ᱵᱤᱴᱤ ᱵᱚᱫᱢᱟᱥᱤ ᱠᱟᱱ ᱛᱟᱵᱚᱱᱟᱭ, ᱵᱟᱵᱚ ᱡᱚᱴᱟᱣᱮᱭᱟ ᱥᱮ, ᱚᱠᱚᱭ ᱦᱚᱸ ᱵᱟᱠᱚ ᱡᱚᱴᱟᱣ ᱢᱮᱭᱟ, ᱢᱟᱢᱚ ᱚᱲᱟᱜ ᱨᱮᱦᱚᱸ ᱵᱟᱝ ᱠᱚ ᱡᱚᱴᱟᱣ ᱢᱮᱭᱟ᱾ ᱟᱨ ᱱᱩᱠᱩ ᱦᱚᱸ ᱡᱚᱛᱚ ᱦᱚᱲ ᱠᱚ ᱵᱟᱹᱜᱤᱭᱟᱢᱟ, ᱵᱟᱯᱮ ᱦᱚᱨᱦᱚᱭ ᱭᱟ ᱥᱮ ᱵᱟᱹᱜᱤᱭᱮᱭᱟ ᱯᱮ ᱥᱮ? ᱟᱨ ᱛᱚᱵᱮ ᱫᱚ ᱵᱟᱠᱚ ᱵᱚᱫᱢᱟᱥᱤᱭᱟ᱾ ᱵᱟᱠᱚ ᱵᱚᱫᱢᱟᱥᱤᱭᱟ ᱠᱚ, ᱵᱟᱠᱷᱟᱱ ᱦᱟᱱᱛᱮ ᱤᱫᱤ ᱫᱚ ᱵᱟᱝ᱾ ᱦᱮᱸ? ᱪᱮᱫ ᱛᱟᱹᱱᱤᱡ? ᱥᱤᱱᱜᱚ ᱢᱟᱹᱡᱷᱤ, ᱦᱟᱭ, ᱜᱩᱰ ᱤᱵᱷᱤᱱᱤᱝ ᱵᱤᱴᱤ᱾ 30 ᱢᱤᱱᱤᱴ ᱵᱚᱱ ᱠᱚᱴᱟᱣ ᱠᱮᱜᱼᱟ ᱱᱟᱦᱟᱜ, ᱵᱟᱝ ᱵᱟᱲᱟᱭ ᱞᱮᱱᱟ ᱥᱚᱢᱚᱭ ᱯᱟᱨᱚᱢ ᱮᱱᱟ᱾ ᱨᱩᱣᱟᱹ ᱨᱟᱵᱟᱝ ᱠᱚ ᱪᱟᱵᱟᱜ ᱠᱟᱱ ᱛᱤᱧᱟᱹ ᱥᱮ ᱪᱮᱫ, ᱩᱫᱽᱜᱟᱹᱨ ᱛᱤᱧ ᱤᱭᱟᱹ ᱪᱟᱵᱟᱜ ᱠᱟᱱᱟ᱾ ᱴᱷᱤᱠ ᱜᱮᱭᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱟᱹᱰᱤ ᱵᱮᱥᱤᱧ ᱵᱩᱡᱷᱟᱹᱣ ᱠᱮᱜᱼᱟ ᱡᱚᱲᱟᱣ ᱮᱱᱟ ᱯᱮ ᱤᱧ ᱥᱟᱞᱟᱜ᱾ ᱛᱚ ᱱᱚᱝᱠᱟ ᱜᱮ ᱡᱚᱲᱟᱣ ᱛᱟᱦᱮᱱ ᱛᱟᱵᱚᱱ ᱯᱮ᱾ ᱟᱨ ᱢᱤᱫᱴᱟᱝ ᱡᱤᱱᱤᱥᱤᱧ ᱧᱮᱞ ᱛᱟᱵᱚᱱ ᱜᱮ, ᱱᱚᱰᱮ ᱪᱮᱫ ᱤᱯᱷᱮᱠᱴ ᱠᱚᱭ ᱯᱚᱠᱟᱣ ᱠᱟᱜᱼᱟ, ᱦᱮᱸ ᱥᱮ? ᱡᱟᱦᱟᱱᱟᱜ ᱮ ᱯᱚᱠᱟᱣ ᱠᱟᱜᱼᱟ᱾ ᱵᱟᱹᱧ ᱵᱟᱲᱟᱭᱟ ᱞᱟᱭᱤᱵᱷ ᱨᱮᱱᱟᱜ ᱪᱮᱫ ᱪᱮᱫ ᱠᱚ ᱚᱯᱥᱚᱱ ᱠᱚ ᱛᱟᱦᱮᱱᱟ, ᱪᱮᱫ ᱞᱮᱠᱟ ᱤᱭᱟᱹ ᱦᱩᱭᱩᱜᱼᱟ᱾ ᱦᱳᱭ ᱵᱤᱴᱤ, ᱨᱩᱣᱟᱹᱜ ᱠᱟᱹᱱᱟᱹᱧ᱾ ᱨᱩᱣᱟᱹᱜ ᱠᱟᱹᱱᱟᱹᱧ ᱢᱟᱱᱮ ᱪᱮᱫ, ᱵᱷᱟᱭᱨᱟᱥ ᱯᱤᱭᱳᱨ ᱢᱮᱱ ᱠᱟᱹᱫᱤᱧᱟ ᱴᱷᱚᱱᱰᱟ ᱵᱤᱴᱤ᱾ ᱠᱟᱹᱡ ᱪᱩᱞᱩᱝ ᱩᱪᱟᱹᱲ ᱧᱚᱜ ᱠᱟᱹᱫᱤᱧᱟ᱾ ᱠᱟᱹᱡ ᱪᱩᱞᱩᱝ ᱫᱚ ᱵᱟᱝᱟ, ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱢᱤᱫᱴᱟᱝ ᱯᱩᱨᱟᱹ ᱛᱮᱯᱮᱫ ᱩᱛᱟᱹᱨᱚᱜ ᱠᱟᱱᱟ, ᱵᱚᱦᱚᱜ ᱠᱚ ᱦᱟᱹᱥᱩ ᱠᱟᱱᱟ᱾ ᱠᱷᱩᱜ ᱢᱟ ᱠᱷᱩᱜ, ᱛᱤᱱᱟᱹᱜ ᱧᱤᱫᱟᱹᱜ ᱠᱟᱱᱟ ᱩᱱᱟᱹᱜ ᱜᱮ ᱠᱷᱩᱜ᱾ ᱟᱨ ᱢᱟᱱᱮ ᱱᱚᱝᱠᱟ ᱱᱮᱛᱟᱨᱟᱜ ᱤᱭᱟᱹ ᱫᱚ, ᱱᱟ ᱡᱮ ᱠᱚᱯᱷᱚ ᱩᱰᱩᱠᱚᱜ ᱠᱟᱱᱟ, ᱱᱟ ᱡᱮ ᱪᱮᱫ ᱪᱤᱠᱟᱹᱜ ᱠᱟᱱᱟ, ᱠᱷᱟᱹᱞᱤ ᱠᱷᱩᱜ ᱠᱷᱩᱜ ᱛᱮᱢ ᱞᱟᱸᱜᱟ ᱪᱟᱵᱟᱜᱼᱟ᱾ ᱟᱪᱪᱷᱟ ᱵᱤᱴᱤ, ᱟᱪᱪᱷᱟ ᱵᱤᱴᱤ᱾ ᱡᱚᱛᱚ ᱦᱚᱲ ᱜᱮ ᱜᱚᱴᱟ ᱫᱤᱥᱚᱢ ᱡᱟᱠᱟᱛ ᱯᱨᱚᱵᱞᱮᱢ ᱜᱮ ᱱᱤᱛᱚᱜ ᱫᱚ᱾ ᱠᱷᱟᱹᱞᱤ ᱟᱞᱮ ᱟᱹᱛᱩ ᱨᱮᱢᱟ ᱡᱚᱛᱚ ᱜᱤᱫᱽᱨᱟᱹ ᱫᱷᱟᱨᱟ ᱜᱮᱠᱚ ᱨᱩᱣᱟᱹ ᱨᱟᱵᱟᱝᱚᱜ ᱠᱟᱱᱟ ᱤᱱᱠᱟᱹ ᱜᱮ᱾ ᱟᱯᱮ ᱫᱚ ᱚᱠᱟ ᱚᱠᱟ ᱵᱤᱴᱤ ᱵᱤᱱ ᱞᱟᱹᱭᱮᱜᱼᱟ ᱥᱤᱢ ᱠᱚ? ᱱᱮᱴᱣᱟᱨᱠ ᱠᱟᱹᱡ ᱮ ᱤᱥᱩ ᱧᱚᱜᱮᱫ ᱛᱤᱧᱟᱹ ᱱᱚᱰᱮ᱾ 5G totally ᱵᱟᱭ ᱧᱟᱢᱮᱫ ᱛᱤᱧᱟᱹ, 4G ᱛᱮᱜᱮᱧ ᱪᱟᱹᱞᱩᱭᱮᱫᱼᱟ᱾ ᱰᱟᱴᱟ ᱯᱟᱞᱮᱱ ᱪᱟᱵᱟᱭᱮᱱᱟ᱾ ᱠᱟᱥᱤᱯᱩᱨ, ᱚᱱᱟ ᱫᱚ ᱚᱠᱟᱨᱮ, ᱳᱭᱮᱥᱴ ᱵᱮᱝᱜᱚᱞ ᱥᱮ ᱟᱵᱚ ᱳᱰᱤᱥᱟ ᱨᱮᱱᱟᱜ ᱜᱮ? ᱵᱟᱨᱤᱯᱚᱫᱟ ᱥᱩᱨ ᱠᱟᱥᱤᱯᱩᱨ ᱢᱤᱫᱴᱟᱝ ᱢᱮᱱᱟᱜᱼᱟ᱾ ᱠᱟᱥᱤᱯᱩᱨ ᱵᱤᱱ ᱞᱟᱹᱭᱮᱫᱼᱟ, ᱚᱱᱟ ᱫᱚ ᱚᱠᱟᱨᱮ? ᱳᱭᱮᱥᱴ ᱵᱮᱝᱜᱚᱞ ᱥᱮ ᱳᱰᱤᱥᱟ ᱜᱮ? ᱵᱤᱴᱤ ᱟᱡ ᱵᱟᱵᱟ ᱱᱟᱦᱟᱜ ᱮ ᱢᱤᱛᱟᱹᱧᱟ, ᱨᱩᱣᱟᱹ ᱫᱚᱢ ᱵᱩᱡᱷᱟᱹᱣᱮᱫᱼᱟ, ᱞᱟᱭᱤᱵᱷ ᱦᱤᱡᱩᱜ ᱫᱚ ᱵᱟᱢ ᱵᱟᱹᱜᱤᱱ ᱠᱟᱱᱟ᱾ ᱚᱱᱟ ᱵᱮᱥ ᱵᱟᱹᱧ ᱵᱩᱡᱷᱟᱹᱣᱮᱫ ᱠᱷᱟᱹᱛᱤᱨ ᱜᱮ ᱤᱧ ᱦᱮᱡ ᱮᱱᱟ ᱞᱟᱭᱤᱵᱷ ᱛᱮ᱾ ᱚ, ᱡᱚᱥᱤᱯᱩᱨ ᱠᱷᱚᱱ ᱵᱟᱪᱮ? ᱟᱹᱰᱤ ᱵᱮᱥ ᱡᱟᱭᱜᱟ᱾ ᱱᱚᱛᱮ ᱨᱮ ᱵᱟᱯᱚ ᱡᱷᱤᱭᱟᱹ᱾ ᱤᱧ ᱫᱚ ᱵᱷᱤᱱᱟᱹ ᱨᱮ᱾ ᱤᱧ ᱥᱟᱞᱟᱜ ᱫᱚ ᱟᱹᱠᱤᱱᱟᱜ ᱫᱚ ᱵᱟᱭ ᱯᱚᱴᱟᱜ ᱠᱟᱱ ᱛᱟᱹᱠᱤᱱᱟ᱾ ᱟᱢ ᱫᱚ ᱞᱟᱭᱤᱵᱷ ᱮᱢ ᱦᱤᱡᱩᱜ ᱠᱟᱱᱟ, ᱟᱹᱞᱤᱧ ᱫᱚ ᱵᱟᱹᱞᱤᱧ ᱞᱟᱭᱤᱵᱷᱚᱜᱼᱟ ᱢᱮᱱᱮᱫᱼᱟ ᱠᱤᱱ᱾ ᱛᱟᱨᱯᱚᱨᱮ ᱱᱤᱛᱚᱜ ᱫᱚ ᱤᱧ ᱦᱚᱸᱧ ᱪᱟᱞᱟᱜ ᱛᱟᱵᱚᱱᱟ, ᱨᱳᱥᱮᱭ ᱵᱟᱥᱮᱧ ᱥᱴᱟᱨᱴᱟ᱾ ᱢᱟᱱᱮ ᱩᱫ ᱠᱚᱢᱟᱧ ᱥᱟᱞᱟ ᱦᱩᱭ ᱟᱠᱟᱫ ᱛᱟᱵᱚᱱᱟ, ᱠᱷᱟᱹᱞᱤ ᱩᱛᱩᱧ ᱪᱚᱸᱫᱟ ᱜᱚᱫ ᱠᱟᱜ ᱛᱟᱵᱚᱱᱟ, ᱨᱩᱴᱤ ᱠᱟᱹᱡ ᱤᱧ ᱵᱮᱱᱟᱣ ᱜᱚᱫ ᱠᱟᱜᱼᱟ, ᱵᱟᱥ ᱦᱩᱭᱱᱟ᱾ ᱟᱨ ᱨᱩᱣᱟᱹ ᱱᱤᱛᱚᱜ ᱯᱟᱞᱮᱱ ᱟᱬᱜᱚᱱ ᱠᱟᱱ ᱛᱤᱧᱟᱹ ᱥᱮ ᱪᱮᱫ, ᱩᱫᱽᱜᱟᱹᱨᱚᱜ ᱠᱟᱱᱟ ᱱᱟᱥᱮ᱾ ᱟᱨ ᱵᱷᱟᱹᱵᱤ ᱤᱧ ᱜᱟᱯᱟ ᱠᱷᱚᱱᱟᱜ ᱱᱟᱦᱟᱜ ᱤᱧ ᱠᱚᱱᱴᱤᱱᱤᱭᱩᱭ ᱛᱟᱵᱚᱱᱟ ᱵᱷᱤᱰᱤᱭᱳ᱾ ᱢᱟᱱᱮ ᱩᱱᱟᱹᱜ ᱫᱤᱱ ᱠᱷᱚᱱᱟᱜ ᱜᱮ ᱩᱴᱷᱟᱹᱣ ᱠᱟᱛᱮ ᱯᱷᱩᱴᱮᱡᱽ ᱠᱚᱫᱚᱧ ᱫᱚᱦᱚ ᱡᱟᱣᱨᱟ ᱠᱟᱜ ᱜᱮᱭᱟ, ᱫᱤᱱ ᱜᱤᱧ ᱩᱴᱷᱟᱹᱣᱟ, ᱚᱱᱠᱟ ᱫᱚ ᱵᱟᱹᱧ ᱢᱤᱥᱟ ᱡᱮ ᱵᱟᱹᱧ ᱩᱴᱷᱟᱹᱣᱟ, ᱠᱤᱱᱛᱩ ᱮᱰᱤᱴᱤᱝ ᱵᱟᱹᱧ ᱮᱰᱤᱴᱤᱝᱟ ᱟᱨ ᱟᱯᱞᱳᱰ ᱵᱟᱹᱧ ᱟᱯᱞᱳᱰ ᱫᱟᱲᱮᱭᱟᱜ ᱠᱟᱱᱟ᱾ ᱮᱰᱤᱴᱤᱝ ᱫᱚᱧ ᱮᱰᱤᱴᱤᱝ ᱠᱟᱜᱼᱟ, ᱵᱷᱚᱭᱮᱥ ᱳᱵᱷᱟᱨ ᱵᱟᱹᱧ ᱵᱷᱚᱭᱮᱥ ᱳᱵᱷᱟᱨᱮᱜᱼᱟ, ᱵᱷᱚᱭᱮᱥ ᱳᱵᱷᱟᱨ ᱵᱟᱹᱧ ᱥᱚᱢᱚᱭ ᱠᱟᱱᱟ, ᱛᱚ ᱚᱱᱟ ᱪᱤᱠᱟᱹ ᱵᱟᱹᱧ ᱟᱯᱞᱳᱰᱮᱜᱼᱟ᱾ ᱭᱟ ᱛᱟᱭᱟᱱ ᱭᱟ, ᱫᱮᱡ ᱟᱠᱟᱱᱟᱭ᱾ ᱛᱟᱭᱟᱱ ᱠᱟᱱᱟᱭ ᱩᱱᱤ ᱫᱚ, ᱟᱞᱮᱭᱟᱜ ᱠᱟᱸᱛ ᱨᱮ ᱡᱟᱯᱟᱜ ᱟᱠᱟᱱᱟᱭ ᱛᱟᱭᱟᱱ᱾ ᱥᱟᱹᱨᱤ ᱜᱮ, ᱫᱟᱜ ᱛᱮ ᱟᱹᱛᱩ ᱦᱮᱡ ᱞᱮᱱᱟᱭ, ᱟᱫᱚᱭ ᱞᱟᱹᱭᱮᱫᱼᱟ, "ᱦᱟᱯᱮ ᱠᱟᱸᱛ ᱨᱤᱧ ᱫᱮᱡ ᱠᱚᱜ ᱜᱮ, ᱟᱹᱛᱩ ᱮᱢᱟᱱᱤᱧᱟ᱾" ᱦᱮᱸ, ᱦᱩᱰᱤᱧ ᱤᱨᱤᱞᱤᱧ ᱠᱚᱲᱟ᱾ ᱱᱚᱣᱟ ᱫᱚ ᱪᱮᱫ ᱠᱟᱱᱟ? ᱱᱚᱣᱟ ᱦᱚᱸ ᱡᱚᱢᱟᱜ ᱜᱮ᱾ ᱱᱚᱣᱟ ᱦᱚᱸ ᱡᱚᱢᱟᱜ ᱜᱮ᱾ ᱟᱨ ᱢᱟᱞᱯᱟ᱾ ᱵᱤᱨᱚ ᱢᱟᱨᱰᱤ, ᱦᱮᱞᱳ, ᱡᱚᱦᱟᱨ ᱜᱮ᱾ ᱵᱤᱥᱠᱩᱴ ᱛᱤᱱᱟᱹᱜ ᱵᱟᱞᱟ ᱟᱨ ᱨᱩᱴᱤ ᱢᱟᱞᱯᱟ ᱛᱤᱱᱟᱹᱜ? ᱞᱟᱹᱭ ᱢᱮ, ᱴᱟᱭᱜᱟᱨ ᱵᱤᱥᱠᱩᱴ ᱫᱚ 10 ᱵᱟᱞᱟ ᱥᱮ 5 ᱵᱟᱞᱟ? 10 ᱵᱟᱞᱟ᱾ ᱟᱨ ᱢᱤᱫᱴᱮᱱ᱾ ᱟᱨ ᱨᱩᱴᱤ ᱢᱟᱞᱯᱟ ᱥᱮ ᱠᱮᱠ ᱮᱢ ᱡᱚᱢᱟ? ᱨᱩᱴᱤ ᱢᱟᱞᱯᱟ᱾ ᱨᱩᱴᱤ ᱢᱟᱞᱯᱟ ᱜᱮ᱾ ᱟᱹᱰᱤ ᱰᱷᱮᱨ ᱧᱚᱜ ᱛᱟᱦᱮᱱᱟ᱾ 5, 15, 5, 20᱾ ᱪᱮᱫ ᱞᱮᱠᱟᱢ ᱦᱤᱥᱟᱹᱵ ᱜᱚᱫ ᱠᱮᱫ ᱛᱟᱵᱚᱱᱟ? 10 5 15, 5 20᱾ ᱦᱩᱭᱱᱟ 20 ᱵᱟᱝ? ᱛᱤᱱᱟᱹᱜ ᱠᱞᱟᱥ ᱦᱩᱭᱮᱱ ᱛᱟᱢᱟ? 3᱾ ᱮ ᱵᱟᱵᱟ ᱨᱮ, ᱟᱹᱰᱤ ᱜᱟᱱ ᱦᱩᱭᱮᱱ ᱛᱟᱢᱟ᱾ ᱟᱢ ᱫᱚ ᱦᱳᱥᱴᱮᱞ ᱠᱷᱚᱱ ᱫᱚᱠᱚ ᱟᱹᱜᱩ ᱠᱮᱫ ᱢᱮ? ᱦᱮᱸ᱾ ᱱᱮ᱾ ᱤᱧ ᱫᱚ ᱥᱚᱝᱥᱠᱨᱤᱛ ᱮᱱᱟ᱾ ᱥᱚᱝᱥᱠᱨᱤᱛ ᱮᱱᱟ? ᱦᱮᱸ᱾ ᱚ ᱦᱚᱸ᱾ 6᱾ 6 ᱠᱞᱟᱥ ᱛᱟᱢ? ᱮ ᱵᱟᱵᱟ ᱨᱮ᱾ ᱱᱤᱛᱚᱜ ᱧᱩᱛ ᱨᱮᱱᱟᱜ ᱚᱱᱛᱮ ᱧᱮᱞ ᱯᱮ, ᱥᱤᱱᱟᱨᱤ ᱞᱮᱠᱟ ᱧᱮᱞᱚᱜ ᱠᱟᱱᱟ᱾ ᱱᱚᱣᱟ ᱜᱮ ᱢᱮᱛᱟᱜ ᱠᱚ ᱵᱷᱤᱭᱩ ᱫᱚ᱾ ᱟᱹᱰᱤ ᱠᱷᱟᱛᱟᱨᱱᱟᱠ ᱧᱮᱞᱚᱜ ᱠᱟᱱᱟ ᱥᱮ? ᱱᱚᱣᱟ ᱜᱮ ᱛᱤᱱᱟᱹᱜ ᱡᱩᱢᱚᱜ ᱛᱟᱵᱚᱱᱟ ᱟᱵᱚᱣᱟᱜ ᱫᱚ᱾ ᱧᱩᱛ ᱨᱮᱱᱟᱜ ᱫᱚ ᱱᱤᱱᱟᱹᱜ ᱜᱮ᱾ ᱛᱤᱱᱟᱹᱜ ᱤᱧ ᱮᱢ ᱞᱮᱫᱮ? ᱟᱵᱚ ᱦᱚᱸ ᱱᱤᱛᱚᱜ ᱫᱚ ᱞᱟᱭᱤᱵᱷ ᱫᱚᱵᱚᱱ ᱮᱱᱰᱟ, ᱟᱨ ᱡᱟᱦᱟᱸ ᱛᱤᱱᱟᱹᱜ ᱦᱚᱲ ᱯᱮ ᱡᱚᱲᱟᱣ ᱟᱠᱟᱱᱟ, ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱛᱚ ᱪᱚᱞᱚ, ᱛᱮᱦᱮᱧᱟᱜ ᱞᱟᱭᱤᱵᱷ ᱫᱚ ᱱᱚᱰᱮ ᱜᱮᱵᱚᱱ ᱮᱱᱰᱮᱜᱼᱟ, ᱟᱨ ᱟᱹᱰᱤ ᱫᱤᱱ ᱯᱚᱨᱮ ᱞᱟᱭᱤᱵᱷ ᱤᱧ ᱦᱮᱡ ᱮᱱ ᱛᱟᱵᱚᱱᱟ᱾ ᱱᱤᱭᱟᱹ ᱯᱚᱨᱮ ᱱᱟᱦᱟᱜ ᱛᱤᱥᱤᱧ ᱦᱤᱡᱩᱜᱼᱟ, ᱚᱱᱟ ᱫᱚ ᱵᱟᱹᱧ ᱞᱟᱹᱭ ᱫᱟᱲᱮᱭᱟᱜ ᱛᱟᱵᱚᱱᱟ, ᱠᱤᱱᱛᱩ ᱵᱷᱤᱰᱤᱭᱳ ᱫᱚ ᱱᱟᱦᱟᱜ ᱱᱤᱭᱟᱹ ᱯᱚᱨᱮᱧ ᱠᱚᱱᱴᱤᱱᱤᱭᱩᱭᱟ᱾ ᱟᱨ ᱵᱷᱟᱹᱵᱤ ᱠᱮᱜ ᱟᱹᱧ, ᱪᱚᱞᱚ, ᱠᱟᱹᱴᱤᱡ ᱪᱩᱞᱩᱝ ᱡᱟᱦᱟᱱᱟᱜ ᱜᱮᱵᱚᱱ ᱮᱛᱚᱦᱚᱵ ᱜᱚᱫ ᱠᱟᱜ ᱜᱮ, ᱢᱟᱱᱮ ᱞᱟᱭᱤᱵᱷ ᱦᱮᱡ ᱟᱛᱨᱟ ᱦᱚᱸ ᱞᱟᱹᱭ ᱵᱟᱲᱟ ᱦᱩᱭ ᱞᱮᱱ ᱜᱮ᱾ ᱟᱫᱚ ᱫᱚᱦᱚᱭᱮᱫ ᱛᱟᱵᱚᱱᱟᱹᱧ, ᱥᱟᱱᱟᱢ ᱠᱚᱜᱮ ᱥᱟᱹᱜᱩᱱ ᱡᱚᱦᱟᱨ, ᱟᱨ ᱱᱚᱰᱮ ᱜᱤᱧ ᱢᱩᱪᱟᱹᱫᱮᱫ ᱛᱟᱵᱚᱱᱟ᱾ ᱟᱢ ᱪᱮᱫ ᱡᱚᱢᱟᱢ? ᱟᱢ ᱪᱮᱫ ᱡᱚᱢ ᱥᱟᱱᱟᱭᱮᱫ ᱢᱮᱭᱟ? ᱪᱮᱫ ᱡᱚᱢ ᱥᱟᱱᱟᱭᱮᱫ ᱢᱮᱭᱟ, ᱞᱟᱹᱭ ᱛᱟᱞᱟᱝ ᱢᱮ᱾